ᱤᱭᱩᱴᱩᱵᱽ ᱨᱮᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱥᱟᱶᱛᱮ ᱛᱮᱦᱮᱧ ᱫᱚ ᱦᱩᱞ ᱢᱟᱦᱟ ᱠᱟᱱᱟ᱾ ᱦᱩᱞ ᱢᱟᱦᱟ ᱞᱟᱥᱟᱲᱦᱮᱫ ᱛᱮ ᱟᱵᱚ ᱡᱟᱦᱟᱸ ᱢᱟᱱᱟᱣ ᱜᱩᱱᱟᱹᱣ ᱥᱮ ᱦᱩᱞᱥᱟᱹᱭ ᱡᱚᱦᱟᱨ ᱪᱟᱞ ᱮᱢ ᱠᱟᱛᱮ ᱛᱮᱦᱮᱧᱟᱜ ᱡᱟᱦᱟᱸ ᱠᱞᱟᱥ, ᱱᱚᱣᱟ ᱫᱚ ᱦᱩᱰᱤᱧ ᱠᱟᱹᱦᱱᱤ ᱥᱟᱨᱡᱚᱢ ᱥᱟᱠᱟᱢ ᱪᱤᱨᱟᱹᱭᱮᱱᱟ᱾ ᱛᱚ, ᱱᱚᱣᱟ ᱡᱟᱦᱟᱸ ᱠᱟᱹᱦᱱᱤ ᱠᱟᱱᱟ, ᱱᱚᱣᱟ ᱠᱟᱹᱦᱱᱤ ᱨᱮᱱ ᱚᱱᱚᱞᱤᱭᱟᱹ ᱥᱮ ᱠᱟᱹᱦᱱᱤᱠᱟᱨ ᱫᱚ ᱠᱨᱤᱥᱱᱚ ᱪᱚᱱᱫᱨᱚ ᱴᱩᱰᱩ ᱜᱚᱢᱠᱮ᱾ ᱱᱚᱣᱟ ᱠᱟᱹᱦᱱᱤ ᱵᱚᱱ ᱯᱟᱲᱦᱟᱜᱼᱟ, ᱡᱟᱦᱟᱸ ᱫᱚ ᱡᱷᱟᱲᱠᱷᱚᱸᱰ JSSC syllabus ᱨᱮ ᱢᱮᱱᱟᱜ ᱟᱠᱟᱫᱟ᱾ ᱛᱚ, ᱱᱤᱭᱟᱹ ᱠᱟᱹᱦᱱᱤ ᱵᱚᱱ ᱯᱟᱲᱦᱟᱜᱼᱟ ᱟᱨ ᱤᱱᱟᱹ ᱯᱚᱨᱮ ᱱᱚᱣᱟ ᱠᱷᱚᱱᱟᱜ ᱡᱟᱦᱟᱸ ᱞᱮᱠᱟᱱᱟᱜ ᱠᱩᱠᱞᱤ ᱠᱚ ᱦᱤᱡᱩᱜᱼᱟ, ᱚᱱᱟ ᱠᱩᱠᱞᱤ ᱠᱚᱵᱚᱱ ᱯᱟᱲᱦᱟᱜᱼᱟ᱾ ᱛᱚ, ᱱᱤᱭᱟᱹ ᱢᱟᱲᱟᱝ ᱡᱟᱦᱟᱸ ᱠᱟᱹᱦᱱᱤ ᱯᱟᱲᱦᱟᱣ ᱦᱩᱭ ᱞᱮᱱ ᱠᱟᱱᱟ, ᱞᱟᱞᱚᱪ, ᱚᱱᱟ ᱠᱟᱹᱦᱱᱤ ᱨᱮᱱᱟᱜ MCQ, SAQ ᱵᱟ ᱚᱱᱟ ᱠᱩᱠᱞᱤ ᱠᱚ ᱨᱮᱰᱤ ᱠᱟᱱᱟ᱾ ᱛᱚ, ᱯᱚᱨᱚᱵᱚᱨᱛᱤ ᱛᱟᱭᱚᱢ ᱫᱟᱨᱟᱢ ᱵᱷᱤᱰᱤᱭᱳ ᱨᱮ ᱚᱱᱟ ᱟᱯᱮ ᱠᱚ ᱥᱟᱢᱟᱝ ᱨᱮ ᱟᱹᱜᱩᱭᱟ᱾ ᱛᱚ, ᱪᱚᱞᱚ ᱛᱚᱵᱮ ᱱᱚᱣᱟ ᱥᱟᱨᱡᱚᱢ ᱥᱟᱠᱟᱢ ᱪᱤᱨᱟᱹᱭᱮᱱ, ᱱᱚᱣᱟ ᱠᱟᱹᱦᱱᱤ ᱵᱚᱱ ᱯᱟᱲᱦᱟᱣ ᱞᱮᱱ ᱜᱮ᱾ ᱟᱜᱷᱟᱲ ᱵᱚᱸᱜᱟ ᱠᱩᱱᱟᱹᱢᱤ ᱧᱤᱫᱟᱹ ᱛᱮᱨᱫᱮᱡ ᱢᱟᱨᱥᱟᱞ᱾ ᱠᱟᱹᱥᱤᱰᱤ ᱟᱹᱛᱩ ᱨᱮᱱᱟᱜ ᱥᱩᱸᱰᱤ ᱴᱚᱞᱟ ᱡᱮᱞᱮᱧ ᱯᱤᱸᱰᱟᱹ ᱨᱮ ᱠᱨᱤᱥᱱᱚ ᱵᱟᱹᱵᱩ ᱫᱚᱭ ᱫᱩᱲᱩᱵ ᱟᱠᱟᱱᱟ᱾ ᱥᱤᱸᱜᱟᱹᱲ ᱫᱟᱠᱟ ᱡᱚᱢ ᱚᱠᱛᱮ ᱟᱹᱛᱩ ᱨᱮ ᱵᱤᱡᱽᱞᱤ ᱵᱟᱹᱛᱤ ᱵᱟᱹᱱᱩᱜ ᱟᱱᱟᱝ, ᱮᱱ ᱨᱮᱦᱚᱸ ᱜᱚᱴᱟ ᱠᱩᱞᱦᱤ ᱰᱤᱜᱽ ᱰᱤᱜᱽ ᱢᱟᱨᱥᱟᱞ ᱟᱠᱟᱱᱟ᱾ ᱠᱚᱪᱮ ᱴᱚᱞᱟ ᱨᱮᱱᱟᱜ ᱠᱟᱢᱟᱨ ᱚᱲᱟᱜ ᱨᱮ ᱠᱟᱢᱟᱨ ᱥᱟᱞ ᱨᱮᱱᱟᱜ ᱥᱟᱞ ᱥᱮᱸᱜᱮᱞ ᱥᱟᱞᱜᱟᱜ ᱠᱟᱱᱟ ᱦᱩᱨᱩᱢ ᱦᱩᱨᱩᱢ ᱨᱮᱭᱟᱲ ᱯᱩᱞᱩᱭ ᱯᱩᱞᱩᱭ ᱦᱚᱭᱛᱮ᱾ ᱚᱱᱟ ᱥᱩᱨ ᱨᱮ ᱢᱮᱱᱟᱜ ᱫᱟᱹᱠᱷᱤᱱ ᱴᱩᱰᱩ ᱛᱮᱠᱚ ᱚᱲᱟᱜ ᱨᱮ ᱫᱚ ᱢᱤᱫ ᱵᱟᱨ ᱦᱚᱲᱟᱜ ᱨᱚᱲ ᱟᱸᱡᱚᱢᱚᱜ ᱠᱟᱱᱟ᱾ ᱪᱮᱫ ᱨᱮᱱᱟᱜ ᱚᱠᱚᱭ ᱵᱟᱰᱟᱭ? ᱱᱚᱝᱠᱟᱱ ᱚᱠᱛᱚ ᱨᱮ ᱫᱟᱹᱠᱷᱤᱱ ᱴᱩᱰᱩ ᱫᱚᱭ ᱫᱟᱹᱲ ᱟᱠᱟᱫᱼᱟ ᱥᱩᱸᱰᱤ ᱴᱚᱞᱟ ᱠᱩᱞᱦᱤ ᱠᱩᱞᱦᱤ ᱛᱮ᱾ ᱫᱟᱹᱲ ᱪᱟᱞᱟᱣ ᱮᱱᱟᱭ ᱠᱨᱤᱥᱱᱚ ᱵᱟᱹᱵᱩ ᱴᱷᱮᱱ᱾ ᱦᱮᱸ, ᱛᱚ ᱢᱤᱫᱴᱟᱝ ᱪᱤᱛᱟᱹᱨ ᱡᱟᱦᱟᱸ ᱯᱳᱭᱞᱳ ᱨᱮᱵᱚᱱ ᱧᱮᱞ ᱧᱟᱢ ᱮᱫᱟ ᱱᱚᱣᱟ ᱠᱟᱹᱦᱱᱤ ᱨᱮᱱᱟᱜ, ᱡᱟᱦᱟᱸ ᱫᱚ ᱠᱟᱹᱥᱤᱰᱤ ᱟᱹᱛᱩ, ᱟᱨ ᱥᱩᱸᱰᱤ ᱴᱚᱞᱟ᱾ ᱱᱚᱰᱮ ᱫᱚ ᱠᱟᱥᱤᱰᱤ ᱟᱛᱳ ᱨᱮᱱᱟᱜ ᱥᱩᱸᱰᱤ ᱴᱚᱞᱟ ᱦᱚᱸ ᱢᱤᱫᱴᱟᱝ ᱟᱛᱳ ᱨᱮᱱᱟᱜ ᱢᱤᱫᱴᱟᱝ ᱦᱟᱹᱴᱤᱧ ᱠᱟᱱᱟ, ᱰᱤ ᱠᱟᱱᱟ᱾ ᱛᱚ ᱚᱱᱟ ᱟᱞᱟᱫᱟ ᱧᱩᱛᱩᱢ ᱢᱮᱱᱟᱜ ᱟᱠᱟᱫᱟ᱾ ᱟᱨ ᱚᱠᱟ ᱞᱮᱠᱟᱱ ᱚᱠᱛᱚ ᱨᱮ? ᱟᱜᱷᱟᱲ ᱵᱚᱸᱜᱟ, ᱟᱸᱜᱷᱟᱲ ᱪᱟᱸᱫᱳ, ᱦᱮᱸᱥᱮ, ᱠᱩᱱᱟᱹᱢᱤ ᱧᱤᱫᱟᱹ ᱛᱮᱨᱫᱮᱡ ᱢᱟᱨᱥᱟᱞ᱾ ᱟᱨ ᱱᱚᱰᱮ ᱚᱱᱟ ᱩᱱ ᱚᱠᱛᱚ ᱨᱮᱱᱟᱜ ᱡᱟᱦᱟᱸ ᱯᱚᱨᱤᱵᱮᱥ ᱨᱮᱱᱟᱜ ᱪᱤᱛᱟᱹᱨ, ᱢᱮᱱᱫᱚ ᱨᱮᱭᱟᱲ ᱯᱩᱞᱩᱭ ᱯᱩᱞᱩᱭ ᱦᱚᱭ ᱫᱟᱭ, ᱦᱮᱸ, ᱥᱩᱨ ᱨᱮ, ᱟᱨ ᱱᱚᱰᱮ ᱫᱚ ᱫᱟᱹᱠᱷᱤᱱ ᱴᱩᱰᱩᱣᱟᱜ ᱠᱟᱛᱷᱟ ᱱᱚᱰᱮ ᱵᱚᱱ ᱵᱟᱰᱟᱭ ᱫᱟᱲᱮᱭᱟᱜ ᱠᱟᱱᱟ ᱪᱚᱨᱤᱛ ᱞᱮᱠᱟᱛᱮ, ᱦᱮᱸ ᱥᱮ, ᱯᱳᱭᱞᱳ ᱪᱚᱨᱤᱛ ᱞᱮᱠᱟᱛᱮ ᱫᱟᱹᱠᱷᱤᱱ ᱴᱩᱰᱩ ᱪᱤᱠᱟᱹᱭᱮᱫᱟᱭ? ᱩᱱᱤ ᱠᱩᱞᱦᱤ ᱠᱩᱞᱦᱤ ᱛᱮ ᱥᱩᱸᱰᱤ ᱴᱚᱞᱟ ᱥᱮᱫ ᱮ ᱫᱟᱹᱲ ᱪᱟᱞᱟᱜ ᱠᱟᱱᱟᱭ᱾ ᱟᱨ ᱚᱠᱚᱭ ᱴᱷᱮᱱ? ᱠᱨᱤᱥᱱᱚ ᱵᱟᱹᱵᱩ ᱴᱷᱮᱱ᱾ ᱮᱨᱯᱚᱨ ᱪᱮᱫ ᱵᱚᱱ ᱵᱟᱰᱟᱭᱟ ᱥᱮ ᱪᱮᱫ ᱞᱟᱹᱜᱤᱫ ᱮ ᱫᱟᱹᱲ ᱠᱟᱣᱫᱟ ᱠᱨᱤᱥᱱᱚ ᱵᱟᱹᱵᱩ, ᱫᱟᱹᱠᱷᱤᱱ ᱴᱩᱰᱩ ᱫᱚ, ᱚᱱᱟ ᱵᱚᱱ ᱧᱮᱞᱟ᱾ ᱪᱟᱞᱟᱣ ᱠᱟᱛᱮ ᱞᱟᱹᱭᱫᱟᱭ, ᱠᱨᱤᱥᱱᱚ ᱵᱟᱹᱵᱩ ᱮᱭ ᱢᱮᱱ ᱠᱮᱫᱟ, "ᱚᱠᱚᱭ ᱠᱟᱱᱟᱢ?" "ᱫᱟᱫᱟ, ᱤᱧ ᱜᱮ᱾ ᱪᱮᱫ ᱞᱟᱹᱜᱤᱫ ᱮᱢ ᱫᱟᱹᱲ ᱟᱠᱟᱫᱼᱟ ᱱᱩᱱᱟᱹᱜ ᱧᱤᱫᱟᱹ ᱫᱚ?" ᱫᱟᱹᱠᱷᱤᱱ ᱴᱩᱰᱩᱭ ᱢᱮᱱ ᱠᱮᱫᱼᱟ, "ᱫᱟᱫᱟ, ᱪᱮᱫ ᱞᱮᱠᱟᱧ ᱥᱚ ᱠᱟᱱᱟ?" ᱠᱨᱤᱥᱱᱚ ᱵᱟᱹᱵᱩ ᱮ ᱢᱮᱱ ᱠᱮᱫᱼᱟ, "ᱱᱟᱯᱟᱭ ᱜᱮᱛᱚᱢ ᱥᱚ ᱠᱟᱱᱟ᱾ ᱞᱟᱠᱥ ᱥᱟᱵᱚᱱ, ᱞᱟᱠᱥ ᱥᱟᱵᱚᱱ, ᱪᱮᱫ ᱱᱤᱛ ᱮᱢ ᱩᱢ ᱟᱠᱟᱱᱟ?" "ᱦᱳᱭ, ᱱᱤᱛ ᱜᱤᱧ ᱩᱢ ᱟᱠᱟᱱᱟ᱾ ᱦᱮᱸ, ᱫᱟᱨᱦᱟ ᱜᱟᱰᱟ ᱨᱮᱱᱟᱜ ᱥᱟᱦᱮᱵᱽ ᱜᱷᱟᱴ ᱨᱮ᱾" "ᱦᱮᱸ, ᱱᱤᱛ ᱮᱢ ᱩᱢ ᱟᱠᱟᱱᱟ ᱫᱟᱨᱦᱟ ᱜᱟᱰᱟ ᱜᱷᱟᱴ ᱨᱮ, ᱥᱟᱦᱮᱵᱽ ᱜᱷᱟᱴ ᱨᱮ, ᱵᱟᱭ ᱨᱟᱵᱟᱝ ᱞᱮᱫ ᱢᱮᱭᱟ?" ᱛᱚ ᱱᱚᱰᱮ ᱠᱨᱤᱥᱱᱚ ᱵᱟᱹᱵᱩ ᱟᱨ ᱫᱟᱹᱠᱷᱤᱱ ᱴᱩᱰᱩ ᱠᱤᱱ ᱜᱟᱞᱢᱟᱨᱟᱜ ᱠᱟᱱᱟ ᱡᱮ ᱫᱟᱹᱠᱷᱤᱱ ᱴᱩᱰᱩ ᱠᱨᱤᱥᱱᱚ ᱵᱟᱹᱵᱩ ᱴᱷᱮᱱ ᱱᱚᱝᱠᱟᱱᱟᱜ ᱠᱟᱛᱷᱟᱭ ᱞᱟᱹᱭᱮᱫ ᱠᱟᱱᱟ ᱡᱮ ᱤᱧ ᱪᱮᱫ ᱠᱟ, ᱚᱠᱟ ᱞᱮᱠᱟᱧ ᱥᱚ ᱠᱟᱱᱟ, ᱦᱮᱸ, ᱥᱮ ᱪᱮᱫᱟᱜ, ᱟᱫᱚ ᱚᱱᱟ ᱜᱮᱠᱤᱱ ᱜᱟᱯᱟᱞ ᱢᱟᱨᱟᱜ ᱠᱟᱱᱟ᱾ ᱠᱨᱤᱥᱱᱚ ᱵᱟᱹᱵᱩ ᱫᱟᱹᱠᱷᱤᱱ ᱴᱩᱰᱩᱭ ᱢᱮᱛᱟᱭ ᱠᱟᱱᱟ ᱡᱮ ᱱᱩᱱᱟᱹᱜ ᱨᱮᱭᱟᱲ ᱨᱮ ᱟᱢᱮᱢ ᱩᱢ ᱦᱮᱡ ᱟᱠᱟᱱᱟ ᱱᱚᱣᱟ ᱪᱮᱫ ᱜᱷᱟᱴ ᱨᱮ ᱞᱟᱹᱭᱫᱟᱭ, ᱫᱟᱨᱦᱟ ᱜᱟᱰᱟ ᱥᱟᱦᱮᱵᱽ ᱜᱷᱟᱴ ᱨᱮ, ᱛᱚ ᱵᱟᱝ ᱨᱟᱵᱟᱝ ᱮᱫ ᱢᱮᱛᱮ? ᱛᱟᱨᱯᱚᱨᱮ ᱪᱮᱫ ᱠᱟᱛᱷᱟ ᱪᱮᱫ ᱮ ᱞᱟᱹᱭᱫᱟ? ᱛᱮ, "ᱫᱟᱫᱟ, ᱵᱟᱝ ᱜᱮ, ᱵᱟᱭ ᱨᱟᱵᱟᱝ ᱤᱧ ᱠᱟᱱᱟ, ᱱᱤᱛ ᱜᱮ ᱥᱚᱨᱚᱛ ᱠᱟᱢᱟᱨ ᱤᱧ ᱢᱟᱜ ᱜᱚᱡ ᱠᱮᱫᱮᱭᱟ, ᱜᱚᱡ ᱟᱠᱟᱫᱮᱭᱟ᱾" ᱥᱚᱨᱚᱛ ᱠᱟᱢᱟᱨ ᱢᱟᱜ ᱜᱚᱡ ᱡᱚᱠᱷᱟᱱ ᱥᱚᱨᱚᱛᱟᱜ ᱢᱟᱭᱟᱢ ᱯᱟᱹᱥᱤᱨ ᱟᱹᱫᱤᱧᱟ᱾ ᱚᱱᱟ ᱢᱟᱭᱟᱝ ᱟᱹᱨᱩᱵ ᱯᱷᱟᱨᱪᱟ ᱞᱟᱹᱜᱤᱫ ᱛᱮᱜᱤᱧ ᱩᱢ ᱟᱠᱟᱱᱟ᱾ ᱛᱚ ᱱᱚᱰᱮ ᱫᱟᱹᱠᱷᱤᱱ ᱴᱩᱰᱩ ᱪᱮᱫ ᱮ ᱞᱟᱹᱭᱮᱫ ᱠᱟᱱᱟ ᱡᱮ ᱟᱠᱚ ᱟᱹᱛᱩ ᱨᱮ ᱡᱟᱦᱟᱸ ᱠᱟᱢᱟᱨ ᱴᱚᱞᱟ ᱢᱮᱱᱟᱜᱼᱟ, ᱠᱟᱢᱟᱨ ᱴᱚᱞᱟ, ᱚᱱᱟ ᱨᱤᱱᱤᱡ ᱡᱟᱦᱟᱸ ᱥᱚᱨᱚᱛ ᱠᱟᱢᱟᱨ ᱞᱟ ᱪᱤᱠᱟᱹ ᱢᱟᱜ ᱜᱚᱡ ᱠᱟᱛᱮᱫ, ᱦᱮᱸ, ᱱᱤᱛᱚᱜ ᱩᱱᱤᱭᱟᱜ ᱢᱟᱭᱟᱢ ᱯᱟᱹᱥᱤᱨ ᱟᱹᱫᱤᱧ ᱛᱟᱦᱮᱸᱫ ᱥᱮ ᱞᱟᱴᱷᱟ ᱟᱹᱫᱤᱧ ᱛᱟᱦᱮᱸᱫ, ᱚᱱᱟ ᱠᱷᱟᱹᱛᱤᱨ ᱛᱮᱜᱮ ᱱᱤᱛᱚᱜ ᱩᱢ ᱯᱷᱟᱨᱪᱟ ᱠᱟᱛᱮᱫ ᱤᱧ ᱦᱤᱡᱩᱜ ᱠᱟᱱᱟ᱾ ᱛᱚ ᱱᱚᱣᱟᱭ ᱞᱟᱹᱭᱫᱟ᱾ ᱟᱪᱪᱷᱟ ᱫᱟᱫᱟ, ᱞᱟᱹᱭᱟᱹᱧ ᱢᱮ, ᱱᱤᱛ ᱫᱚ ᱪᱮᱫ ᱤᱧ ᱪᱤᱠᱟᱹᱭᱟ? ᱱᱚᱣᱟ ᱠᱟᱛᱷᱟ ᱟᱸᱡᱚᱢ ᱠᱟᱛᱮᱫ ᱠᱨᱤᱥᱱᱚ ᱵᱟᱹᱵᱩ ᱫᱚᱭ ᱦᱟᱦᱟᱲᱟᱜ ᱮᱱᱟ᱾ ᱦᱟᱦᱟᱲᱟᱜ ᱟᱭ ᱵᱟᱝ ᱪᱤᱠᱟᱹᱛᱮ? ᱡᱟᱦᱟᱸᱭ ᱥᱟᱶ ᱢᱤᱫ ᱛᱮᱠᱤᱱ ᱫᱟᱬᱟᱱᱟ, ᱢᱤᱫ ᱥᱟᱶ ᱛᱮᱠᱤᱱ ᱜᱤᱛᱤᱡᱼᱟ, ᱢᱤᱫ ᱴᱷᱮᱱ ᱠᱤᱱ ᱛᱟᱦᱮᱱᱟ, ᱩᱱᱤ ᱥᱟᱶ ᱛᱮᱦᱮᱧ ᱪᱮᱫ, ᱦᱮᱸ, ᱢᱤᱫᱴᱟᱝ ᱡᱟᱦᱟᱸ ᱫᱚ ᱦᱩᱭᱩᱜ ᱠᱟᱱᱟ ᱟᱹᱰᱤ ᱦᱟᱦᱟᱲᱟᱜ ᱜᱷᱚᱴᱚᱱᱟ ᱱᱚᱰᱮ ᱵᱚᱱ ᱵᱟᱰᱟᱭ ᱧᱟᱢ ᱫᱟᱲᱮᱭᱟᱜ ᱠᱟᱱᱟ ᱡᱮ ᱩᱱᱤ ᱠᱨᱤᱥᱱᱚ ᱵᱟᱹᱵᱩ ᱴᱷᱮᱱ ᱱᱚᱣᱟ ᱠᱟᱛᱷᱟᱭ ᱞᱟᱹᱭ ᱦᱮᱡ ᱟᱠᱟᱱᱟ᱾ ᱟᱨ ᱪᱮᱫ ᱪᱤᱠᱟᱹ ᱦᱩᱭᱩᱜᱼᱟ ᱥᱮ ᱪᱮᱫ ᱦᱩᱭ ᱫᱟᱲᱮᱭᱟᱜᱼᱟ, ᱱᱚᱝᱠᱟᱱᱟᱜ ᱩᱭᱦᱟᱹᱨ ᱵᱷᱟᱵᱽᱱᱟ ᱟᱛᱮᱫ ᱫᱟᱹᱠᱷᱤᱱ ᱴᱩᱰᱩ ᱠᱨᱤᱥᱱᱚ ᱵᱟᱹᱵᱩ ᱴᱷᱮᱱ ᱠᱟᱛᱷᱟ ᱠᱚᱭ ᱨᱚᱲᱮᱫ ᱠᱟᱱᱟ ᱥᱮ ᱵᱟᱰᱟᱭ ᱡᱚᱝ ᱠᱟᱱᱟᱭ᱾ ᱤᱱᱟᱹ ᱯᱚᱨᱮ ᱪᱮᱫ ᱞᱟᱹᱭᱫᱟᱭ ᱱᱚᱰᱮ ᱡᱮ ᱨᱮᱱᱟᱜ ᱵᱟᱹᱭᱨᱤ ᱢᱟᱯᱟᱜ ᱜᱚᱯᱚᱡ ᱫᱷᱟᱹᱵᱤᱡ ᱡᱟᱸᱜᱟ ᱠᱤᱱ ᱞᱟᱦᱟ ᱠᱮᱫᱟ᱾ ᱱᱚᱣᱟ ᱠᱚ ᱢᱤᱫ ᱜᱷᱟᱹᱲᱤᱡ ᱩᱭᱦᱟᱹᱨ ᱠᱟᱛᱮᱫ ᱠᱨᱤᱥᱱᱚ ᱵᱟᱹᱵᱩᱭ ᱢᱮᱱ ᱠᱮᱫᱟ, ᱟᱪᱪᱷᱟ ᱵᱟᱹᱵᱩ, ᱞᱟᱹᱭ ᱢᱮᱥᱮ, ᱥᱚᱨᱚᱛ ᱠᱟᱢᱟᱨ ᱫᱚ ᱪᱮᱫ ᱠᱷᱟᱹᱛᱤᱨᱮᱢ ᱢᱟᱜ ᱜᱚᱡ ᱟᱜ ᱠᱮᱫᱮᱭᱟ? ᱟᱹᱰᱤ ᱢᱟᱨᱟᱝ ᱠᱩᱠᱞᱤ ᱠᱟᱱᱟ ᱱᱚᱣᱟ ᱫᱚ, ᱠᱩᱞᱤᱭᱮ ᱠᱟᱱᱟ ᱪᱮᱫᱟᱜ ᱮᱢ ᱢᱟᱜ ᱜᱚᱡ ᱠᱮᱫᱮᱭᱟ? ᱚᱱᱟᱨᱮ ᱫᱟᱹᱠᱷᱤᱱ ᱴᱩᱰᱩᱭ ᱢᱮᱱᱮᱫ ᱠᱟᱱᱟ ᱡᱮ, ᱫᱟᱫᱟ, ᱠᱟᱛᱷᱟ ᱫᱚ ᱠᱟᱱᱟ ᱢᱟᱫᱷᱚ ᱵᱟᱹᱦᱩ ᱠᱷᱟᱹᱛᱤᱨ᱾ ᱱᱚᱰᱮ ᱢᱤᱫᱴᱟᱝ ᱢᱟᱫᱷᱚ ᱵᱟᱹᱦᱩᱣᱟᱜ ᱢᱤᱫᱴᱟᱝ ᱛᱤᱨᱞᱟᱹ ᱦᱚᱯᱚᱱᱟᱜ ᱠᱟᱛᱷᱟ ᱧᱟᱢᱚᱜ ᱠᱟᱱᱟ, ᱢᱟᱫᱷᱚ ᱵᱟᱹᱦᱩ ᱠᱷᱟᱹᱛᱤᱨ᱾ ᱢᱟᱫᱷᱚ ᱵᱟᱹᱦᱩ ᱤᱧ ᱟᱺᱜᱤᱨᱮ ᱞᱟᱹᱜᱤᱫ᱾ ᱢᱮᱱᱫᱚ ᱩᱱᱤ ᱫᱟᱹᱠᱷᱤᱱ ᱴᱩᱰᱩᱣᱟᱜ ᱢᱚᱱᱮ ᱦᱚᱸ ᱠᱤᱱᱛᱩ ᱢᱟᱫᱷᱚ ᱵᱟᱹᱦᱩ ᱪᱮᱛᱟᱱ ᱨᱮ ᱛᱟᱦᱮᱸ ᱠᱟᱱᱟ, ᱠᱤᱱᱛᱩ ᱛᱟᱨ ᱢᱟᱲᱟᱝ ᱨᱮᱜᱮ ᱡᱟᱦᱟᱸ ᱫᱚ ᱥᱚᱨᱚᱛ ᱠᱟᱢᱟᱨ ᱥᱟᱶᱛᱮ ᱱᱚᱝᱠᱟᱱᱟᱜ ᱢᱚᱱᱮ ᱢᱮᱞ ᱥᱮ ᱟᱵᱷᱟᱵᱽ ᱢᱮᱱᱟᱜ ᱠᱷᱟᱹᱛᱤᱨ ᱛᱮ ᱱᱚᱰᱮ ᱫᱟᱹᱠᱷᱤᱱ ᱴᱩᱰᱩ ᱫᱚ ᱠᱤᱱᱛᱩ ᱨᱟᱹᱜᱤ ᱟᱴᱠᱟᱨᱮᱫ ᱛᱟᱦᱮᱸ ᱠᱟᱱᱟᱭ᱾ ᱚᱱᱟ ᱠᱟᱛᱷᱟ ᱜᱮ ᱱᱚᱰᱮ ᱵᱟᱰᱟᱭ ᱧᱟᱢᱚᱜ ᱠᱟᱱᱟ ᱱᱤᱛ ᱯᱚᱨᱡᱚᱱᱛᱚ᱾ ᱚᱱᱟ ᱠᱟᱛᱷᱟ ᱟᱸᱡᱚᱢ ᱠᱟᱛᱮᱫ ᱠᱨᱤᱥᱱᱚ ᱵᱟᱹᱵᱩᱭ ᱢᱮᱱ ᱠᱮᱜᱼᱟ, ᱚᱱᱟ ᱢᱟ ᱴᱷᱤᱠ ᱜᱮᱭᱟ, ᱢᱮᱱᱠᱷᱟᱱ ᱥᱚᱨᱚᱛ ᱢᱟᱜ ᱜᱚᱡ ᱨᱮᱱᱟᱜ ᱞᱟᱹᱠᱛᱤ ᱛᱟᱢ ᱫᱚ ᱚᱠᱟᱨᱮ? ᱱᱚᱣᱟ ᱢᱟ ᱠᱤᱥᱚᱱ ᱵᱟᱹᱵᱩ ᱫᱟᱹᱠᱷᱤᱱ ᱴᱩᱰᱩᱭ ᱢᱮᱛᱟᱭ ᱠᱟᱱᱟ ᱡᱮ, ᱟᱢ ᱡᱩᱫᱤ ᱩᱱᱤᱢ ᱟᱹᱛᱠᱤᱨᱮ ᱠᱟᱱᱟ, ᱛᱟᱦᱞᱮ ᱩᱱᱤ ᱢᱟᱜ ᱜᱚᱡ ᱨᱮᱱᱟᱜ ᱠᱟᱨᱚᱱ ᱫᱚ ᱪᱮᱫᱟᱜ ᱥᱮ ᱩᱱᱤ ᱪᱮᱫᱟᱜ ᱢᱟᱜ ᱜᱚᱡᱮ ᱦᱩᱭᱩᱜ ᱠᱟᱱ ᱛᱟᱢᱟ, ᱦᱮᱸ ᱥᱮ? ᱛᱟᱨᱯᱚᱨᱮ ᱠᱨᱤᱥᱱᱚ ᱱᱚᱰᱮ ᱞᱟᱹᱭᱫᱟᱭ ᱡᱮ, ᱠᱨᱤᱥᱱᱚ ᱫᱟᱫᱟ, ᱟᱥᱚᱞ ᱠᱟᱛᱷᱟ ᱫᱚ ᱠᱟᱱᱟ ᱥᱚᱨᱚᱛ ᱠᱩᱢᱟᱨ ᱦᱚᱸ ᱢᱟᱫᱷᱚ ᱵᱟᱹᱦᱩ ᱟᱺᱜᱤᱨᱮ ᱞᱟᱹᱜᱤᱫ᱾ ᱛᱟᱦᱚᱞᱮ ᱱᱚᱰᱮ ᱠᱤᱱᱛᱩ ᱡᱟᱦᱟᱸ ᱧᱮᱞ ᱧᱟᱢᱚᱜ ᱠᱟᱱᱟ ᱡᱮ ᱢᱤᱫᱴᱟᱝ ᱛᱤᱨᱞᱟᱹ ᱪᱮᱛᱟᱱ ᱨᱮ ᱵᱟᱨᱭᱟ ᱠᱚᱲᱟᱣᱟᱜ ᱡᱟᱦᱟᱸ ᱱᱚᱡᱚᱨ ᱥᱮ ᱩᱱᱤᱭᱟᱜ ᱫᱩᱞᱟᱹᱲ ᱨᱮ ᱩᱱᱠᱤᱱ ᱵᱟᱱᱟ ᱦᱚᱲ ᱜᱮᱠᱤᱱ ᱪᱤᱠᱟᱹ ᱠᱟᱱᱟ, ᱩᱱᱤᱭᱟᱜ ᱫᱩᱞᱟᱹᱲ ᱨᱮ ᱠᱤᱱ ᱩᱱᱩᱢ ᱰᱩᱵᱩᱞᱚᱜ ᱠᱟᱱᱟ, ᱦᱮᱸ ᱥᱮ? ᱛᱚ ᱱᱚᱛᱮ ᱥᱚᱨᱚᱛ ᱠᱩᱢᱟᱨ ᱟᱨ ᱱᱚᱛᱮ ᱫᱟᱹᱠᱷᱤᱱ ᱴᱩᱰᱩ᱾ ᱛᱟᱯᱚᱨᱮ ᱥᱚᱨᱚᱛ ᱢᱟ ᱛᱚ ᱠᱟᱢᱟᱨ ᱠᱚᱲᱟ ᱠᱟᱱᱟᱭ, ᱩᱱᱤ ᱪᱤᱠᱟᱹᱛᱮ ᱥᱟᱱᱛᱟᱲ ᱠᱚᱲᱟ ᱨᱮᱱ ᱵᱟᱹᱦᱩᱭ ᱟᱺᱜᱤᱨᱮᱭᱟ? ᱛᱚ ᱱᱚᱰᱮ ᱱᱚᱣᱟ ᱠᱟᱛᱷᱟ ᱠᱨᱤᱥᱱᱚ ᱵᱟᱹᱵᱩᱭ ᱵᱤᱪᱟᱹᱨᱮᱫ ᱠᱟᱱᱟ, ᱦᱮᱸ ᱥᱮ, ᱡᱮ ᱩᱱᱤ ᱫᱚ ᱠᱟᱢᱟᱨ ᱠᱚᱲᱟ ᱠᱟᱱᱟᱭ, ᱥᱟᱱᱛᱟᱲ ᱨᱮᱱ ᱦᱚᱲ ᱫᱚ ᱵᱟᱹᱦᱩ ᱫᱚ ᱵᱟᱭ ᱟᱺᱜᱤᱨ ᱫᱟᱲᱮᱭᱟᱭᱟ᱾ ᱛᱚ ᱱᱚᱰᱮ ᱫᱟᱹᱠᱷᱤᱱ ᱴᱩᱰᱩ ᱪᱮᱫ ᱞᱮᱫᱟᱭ? ᱢᱮᱱ ᱠᱮᱜᱼᱟᱭ, ᱟᱥᱚᱞ ᱛᱮ ᱥᱚᱨᱚᱛ ᱠᱩᱢᱟᱨ ᱦᱚᱸ ᱩᱱᱤ ᱢᱟᱫᱷᱚ ᱵᱟᱹᱦᱩ ᱥᱟᱶ ᱫᱚ ᱫᱩᱞᱟᱹᱲ ᱢᱮᱱᱟᱜ ᱛᱟᱭᱟ ᱟᱨ ᱩᱱᱤ ᱦᱚᱸ ᱫᱩᱞᱟᱹᱲ ᱥᱤᱠᱲᱤ ᱛᱮᱭ ᱛᱚᱞ ᱟᱠᱟᱱᱟ᱾ ᱯᱟᱪᱷᱮ ᱤᱧ ᱠᱷᱚᱱ ᱢᱟᱲᱟᱝ ᱨᱮ ᱥᱚᱨᱚᱛ ᱜᱮ ᱢᱟᱫᱷᱚ ᱵᱟᱹᱦᱩᱭ ᱟᱺᱜᱤᱨᱮᱭᱟ᱾ ᱚᱱᱟᱛᱮ ᱥᱚᱨᱚᱛ ᱜᱮ ᱤᱧᱟᱹᱜ ᱦᱚᱨ ᱠᱷᱚᱱ ᱤᱧ ᱥᱟᱦᱟ ᱠᱮᱫᱮᱭᱟ᱾ ᱛᱚ ᱱᱚᱰᱮ ᱫᱟᱹᱠᱷᱤᱱ ᱴᱩᱰᱩ ᱯᱚᱨᱤᱥᱠᱟᱨ ᱠᱟᱛᱷᱟᱭ ᱞᱟᱹᱭᱫᱟ ᱡᱮ ᱥᱚᱨᱚᱛ ᱵᱟᱹᱦᱩ ᱥᱟᱶᱛᱮ ᱡᱟᱦᱟᱸ ᱫᱚ, ᱥᱚᱨᱚᱛ ᱵᱟᱹᱦᱩ ᱫᱚ ᱵᱟᱝ, ᱥᱚᱨᱚᱛ ᱠᱩᱢᱟᱨᱟᱜ ᱢᱟᱫᱷᱚ ᱵᱟᱹᱦᱩ ᱥᱟᱶᱛᱮ ᱡᱟᱦᱟᱸ ᱫᱩᱞᱟᱹᱲ ᱢᱮᱱᱟᱜ ᱛᱟᱭᱟ, ᱯᱟᱪᱮ ᱤᱧᱟᱹᱜ ᱡᱟᱦᱟᱸ ᱠᱩᱠᱢᱩ, ᱚᱱᱟ ᱠᱩᱠᱢᱩ ᱡᱩᱫᱤ ᱵᱟᱝ ᱥᱟᱹᱨᱤᱜᱼᱟ ᱥᱮ ᱵᱟᱝ ᱥᱟᱹᱨᱤ ᱦᱚᱪᱚ ᱨᱤᱱᱤᱡ ᱡᱟᱦᱟᱸᱭ ᱫᱳᱥᱤ ᱫᱚ ᱦᱩᱭᱩᱜ ᱠᱟᱱᱟᱭ ᱥᱚᱨᱚᱛ ᱠᱩᱢᱟᱨ, ᱡᱮ ᱩᱱᱤ ᱤᱧ ᱠᱷᱚᱱ ᱢᱟᱲᱟᱝ ᱛᱮ ᱦᱚᱭᱛᱳ ᱩᱱᱤ ᱟᱺᱜᱤᱨ ᱫᱟᱲᱮᱭᱟᱭᱟ, ᱱᱚᱝᱠᱟᱱᱟᱜ ᱫᱟᱹᱠᱷᱤᱱ ᱴᱩᱰᱩᱭ ᱩᱭᱦᱟᱹᱨ ᱵᱷᱟᱵᱽᱱᱟ ᱠᱷᱟᱹᱛᱤᱨ ᱛᱮᱜᱮ ᱩᱱᱤ ᱥᱚᱨᱚᱛ ᱠᱩᱢᱟᱨ ᱫᱚᱭ ᱢᱟᱜ ᱜᱚᱡ ᱞᱮᱫ ᱛᱟᱦᱮᱸ ᱠᱟᱱᱟ᱾ ᱱᱤᱛ ᱫᱚ ᱤᱧ ᱠᱩᱥᱤ ᱡᱟᱦᱟᱸ ᱛᱤᱱ ᱨᱮᱜᱮ ᱢᱟᱫᱷᱚ ᱵᱟᱹᱦᱩᱧ ᱟᱺᱜᱤᱨ ᱤᱫᱤ ᱫᱟᱲᱮᱭᱟᱭᱟ ᱱᱟᱢᱟᱞ ᱫᱤᱥᱚᱢ ᱛᱮ, ᱟᱨ ᱱᱟᱢᱟᱞ ᱫᱤᱥᱚᱢ ᱨᱮᱞᱤᱧ ᱵᱟᱯᱞᱟᱜᱼᱟ᱾ ᱛᱚ ᱱᱚᱰᱮ ᱫᱟᱹᱠᱷᱤᱱ ᱴᱩᱰᱩ ᱢᱟᱫᱷᱚ ᱵᱟᱹᱦᱩ ᱟᱛᱮᱫ ᱟᱹᱰᱤ ᱢᱟᱨᱟᱝ ᱠᱩᱠᱢᱩᱭ ᱧᱮᱞ ᱟᱠᱟᱫᱟ, ᱢᱮᱱᱫᱚ ᱩᱱᱤ ᱥᱟᱶᱛᱮ ᱟᱨᱚ ᱥᱚᱝᱥᱟᱨ ᱜᱷᱟᱨᱚᱸᱡᱽ ᱡᱤᱭᱚᱱ ᱮᱛᱚᱦᱚᱵ ᱥᱟᱱᱟᱭᱮ ᱠᱟᱱᱟ, ᱥᱮ ᱚᱱᱠᱟᱱᱟᱜ ᱠᱩᱠᱢᱩ ᱧᱮᱞ ᱠᱟᱛᱮ ᱠᱩᱠᱢᱩᱭ ᱧᱮᱞᱮᱫ ᱠᱟᱱᱟ᱾ ᱠᱤᱱᱛᱩ ᱛᱟᱨᱯᱚᱨᱮ ᱪᱮᱫ ᱧᱟᱢᱚᱜ ᱠᱟᱱᱟ ᱡᱮ ᱵᱟᱹᱵᱩ ᱩᱱᱤ ᱢᱟᱛᱚ ᱮᱴᱟᱜ ᱦᱚᱲ ᱨᱮᱱ ᱵᱟᱹᱦᱩ ᱠᱟᱱᱟᱭ, ᱵᱤᱨ ᱫᱟᱨᱮ ᱫᱚ ᱵᱟᱝ ᱠᱟᱱᱟ᱾ ᱟᱢ ᱠᱩᱥᱤ ᱡᱟᱦᱟᱸ ᱛᱤᱱ ᱨᱮᱢ ᱦᱮᱸᱥᱮ ᱰᱩᱞᱟᱹᱣ ᱤᱫᱤᱭᱮᱭᱟ, ᱚᱱᱟ ᱫᱚ ᱨᱟᱠᱷᱟ ᱫᱟᱨᱮ ᱠᱟᱱᱟ᱾ ᱩᱱᱤ ᱢᱟᱫᱷᱩ ᱪᱮᱬᱮ ᱥᱟᱶ ᱫᱚ ᱥᱟᱶᱛᱟ ᱨᱮᱱ ᱢᱟᱹᱡᱷᱤ ᱢᱚᱬᱮ ᱦᱚᱲ ᱦᱚᱸᱛᱚ ᱛᱚᱯᱚᱞ ᱢᱮᱱᱟᱜ ᱠᱚᱣᱟ᱾ ᱪᱮᱫᱟᱜ ᱰᱟᱺᱜᱩᱣᱟᱹ ᱠᱩᱲᱤ ᱜᱮ ᱵᱟᱢ ᱧᱟᱢ ᱞᱟᱫ ᱠᱚᱣᱟ? ᱛᱚ ᱱᱚᱰᱮ ᱦᱚᱸ ᱠᱤᱱᱛᱩ ᱟᱵᱚᱣᱟᱜ ᱢᱤᱫᱴᱟᱝ ᱥᱚᱢᱟᱡᱽ ᱨᱮᱱᱟᱜ ᱡᱟᱦᱟᱸ ᱠᱟᱛᱷᱟ ᱥᱮ ᱥᱟᱶᱛᱟ ᱨᱮᱱᱟᱜ ᱡᱟᱦᱟᱸ ᱠᱟᱛᱷᱟ ᱠᱟᱱᱟ, ᱱᱤᱭᱚᱢ ᱟᱹᱨᱤᱪᱟᱹᱞᱤ ᱢᱮᱱᱟᱜ ᱟᱠᱟᱫ ᱛᱟᱵᱚᱱᱟ᱾ ᱛᱚ ᱚᱱᱟ ᱞᱮᱠᱟᱛᱮ ᱱᱚᱰᱮ ᱠᱨᱤᱥᱱᱚ ᱵᱟᱹᱵᱩ ᱫᱟᱹᱠᱷᱤᱱ ᱴᱩᱰᱩᱭ ᱵᱩᱡᱷᱟᱹᱣᱮ ᱠᱟᱱᱟ, ᱦᱮᱸ ᱥᱮ, ᱡᱮ ᱩᱱᱤ ᱫᱚ ᱮᱴᱟᱜ ᱦᱚᱲ ᱨᱮᱱ ᱵᱟᱹᱦᱩ ᱠᱟᱱᱟᱭ, ᱢᱮᱱᱫᱚ ᱡᱟᱦᱟᱸ ᱫᱚ ᱞᱟᱹᱭᱫᱟᱭ ᱵᱤᱨ ᱫᱟᱨᱮ ᱫᱚ ᱵᱟᱝ ᱠᱟᱱᱟ᱾ ᱟᱢ ᱡᱚᱠᱷᱚᱱ ᱛᱚᱠᱷᱚᱱ ᱢᱚᱱᱮ ᱠᱟᱛᱮ ᱚᱱᱟ ᱢᱟᱜ ᱰᱩᱞᱟᱹᱣ ᱥᱮᱢ ᱢᱟᱜ ᱤᱫᱤ ᱫᱟᱲᱮᱭᱟᱜᱼᱟ, ᱚᱱᱠᱟᱱᱟᱜ ᱫᱚ ᱵᱟᱝ ᱠᱟᱱᱟ᱾ ᱚᱱᱟ ᱫᱚ ᱨᱟᱠᱷᱟ ᱫᱟᱨᱮ ᱠᱟᱱᱟ᱾ ᱢᱮᱱᱫᱚ ᱡᱟᱦᱟᱸ ᱫᱚ ᱞᱟᱹᱭᱫᱟᱭ ᱩᱱᱤ ᱢᱟᱫᱷᱩ ᱪᱚᱬᱮ ᱥᱟᱶ ᱫᱚ ᱥᱟᱶᱛᱟ ᱨᱮᱱ ᱢᱟᱹᱡᱷᱤ ᱢᱚᱬᱮ ᱠᱚᱦᱚᱸ ᱛᱚᱞ ᱢᱮᱱᱟᱜ ᱟᱠᱟᱫ ᱠᱚᱣᱟ᱾ ᱦᱮᱸ, ᱪᱮᱫᱟᱜ ᱰᱟᱺᱜᱩᱣᱟᱹ ᱠᱩᱲᱤ ᱫᱚ ᱵᱟᱢ ᱯᱟᱱᱛᱮ ᱞᱮᱫ ᱠᱚᱣᱟ ᱥᱮ ᱵᱟᱢ ᱧᱟᱢ ᱞᱮᱫ ᱠᱚᱣᱟ? ᱱᱚᱣᱟ ᱠᱟᱛᱷᱟ ᱫᱟᱹᱠᱷᱤᱱ ᱴᱩᱰᱩ ᱴᱷᱮᱱ ᱠᱩᱠᱞᱤ ᱫᱚᱦᱚᱭᱮᱫᱟᱭ ᱠᱨᱤᱥᱱᱚ ᱵᱟᱹᱵᱩ, ᱦᱮᱸ ᱥᱮ᱾ ᱤᱱᱟᱹ ᱯᱚᱨᱮ ᱡᱟᱦᱟᱸ ᱫᱚ ᱱᱚᱰᱮ ᱧᱮᱞ ᱫᱟᱭ, ᱫᱟᱫᱟ, ᱟᱵᱚᱣᱟᱜ ᱥᱟᱶᱛᱟ ᱨᱮ, ᱱᱚᱰᱮ ᱪᱮᱫ ᱞᱮᱫᱟᱭ ᱫᱟᱹᱠᱷᱤᱱ ᱴᱩᱰᱩ? ᱫᱟᱫᱟ, ᱟᱵᱚᱣᱟᱜ ᱥᱟᱶᱛᱟ ᱨᱮᱫᱚ ᱵᱟᱹᱦᱩ ᱠᱩᱲᱤ ᱟᱸᱜᱤᱨ ᱦᱚᱸ ᱪᱟᱞᱟᱜ ᱠᱟᱱ ᱜᱮᱭᱟ᱾ ᱛᱤᱱᱟᱹᱜ ᱦᱚᱲ ᱛᱤᱱᱟᱹᱜ ᱦᱚᱲ ᱨᱤᱱ ᱵᱟᱹᱦᱩ ᱠᱚ ᱟᱸᱜᱤᱨ ᱟᱠᱟᱫ ᱠᱚᱣᱟ, ᱚᱠᱚᱭ ᱛᱤᱱᱟᱹᱜ ᱪᱮᱫ ᱵᱚᱱ ᱪᱮᱠᱟᱣ ᱟᱠᱟᱫ ᱠᱚᱣᱟ, ᱵᱟᱹᱲᱛᱤ ᱠᱷᱚᱱ ᱵᱟᱹᱲᱛᱤ ᱦᱟᱡᱟᱨ ᱦᱟᱡᱟᱨ ᱴᱟᱠᱟ ᱰᱟᱸᱰᱚᱢ ᱟᱠᱟᱫ ᱠᱚᱣᱟ, ᱫᱮᱥ ᱦᱟᱨᱟ ᱟᱨ ᱜᱚᱱᱯᱚᱱ ᱵᱚᱱ ᱮᱢ ᱦᱚᱪᱚ ᱟᱠᱟᱫ ᱠᱚᱣᱟ᱾ ᱱᱚᱰᱮ ᱦᱚᱸ ᱢᱤᱫᱴᱟᱝ ᱫᱟᱹᱭᱠᱟᱹ ᱞᱮᱠᱟᱛᱮ ᱫᱟᱹᱠᱷᱤᱱ ᱴᱩᱰᱩ ᱱᱚᱣᱟ ᱠᱟᱛᱷᱟᱭ ᱢᱮᱱᱮᱫ ᱠᱟᱱᱟ, ᱦᱮᱸ ᱥᱮ᱾ ᱱᱚᱣᱟ ᱠᱟᱛᱷᱟ ᱟᱸᱡᱚᱢ ᱠᱟᱛᱮᱫ ᱠᱨᱤᱥᱱᱚ ᱵᱟᱹᱵᱩᱭ ᱢᱮᱱ ᱠᱮᱜᱼᱟ, ᱦᱮᱸ, ᱚᱱᱟ ᱛᱚ ᱥᱟᱹᱨᱤ ᱠᱟᱛᱷᱟ ᱠᱟᱱ ᱜᱮᱭᱟ, ᱢᱮᱱᱠᱷᱟᱱ ᱩᱱᱠᱩ ᱫᱚ ᱠᱩᱥᱤ ᱠᱩᱥᱟᱹᱞ, ᱦᱮᱸ, ᱠᱩᱥᱤ ᱠᱩᱥᱟᱹᱞ ᱨᱟᱹᱡᱤ ᱨᱟᱯᱟᱡᱤ ᱛᱮ ᱠᱟᱛᱮ ᱠᱚ ᱟᱸᱜᱤᱨ ᱟᱠᱟᱱᱟ, ᱵᱟᱹᱦᱩ ᱡᱟᱶᱟᱭ ᱠᱟᱱᱟ ᱠᱚ᱾ ᱢᱮᱱᱠᱷᱟᱱ ᱟᱢ ᱢᱟᱛᱚ ᱡᱚᱵᱚᱨ ᱛᱮᱢ ᱠᱟᱹᱢᱤᱭᱮᱫᱟ᱾ ᱫᱟᱫᱟ, ᱵᱟᱝᱜᱮ, ᱤᱧᱟᱹᱜ ᱦᱚᱸ ᱢᱟᱫᱷᱩ ᱵᱟᱹᱦᱩ ᱥᱟᱶ ᱫᱩᱞᱟᱹᱲ ᱢᱮᱱᱟᱜᱼᱟ᱾ ᱫᱩᱞᱟᱹᱲ ᱨᱟᱥᱟ ᱛᱮᱞᱤᱧ ᱟᱹᱲᱛᱤ ᱟᱠᱟᱱᱟ᱾ ᱠᱟᱥᱩᱢᱩᱫᱤ ᱯᱟᱛᱟ ᱨᱮ ᱱᱤᱛ ᱦᱚᱸ ᱫᱤᱥᱚᱢ ᱨᱮ ᱥᱟᱹᱠᱷᱤ ᱢᱮᱱᱟᱜ ᱠᱚᱣᱟ᱾ ᱫᱟᱹᱠᱷᱤᱱ ᱴᱩᱰᱩᱣᱟᱜ ᱠᱟᱛᱷᱟ ᱟᱸᱡᱚᱢ ᱠᱟᱛᱮᱫ ᱠᱨᱤᱥᱱᱚ ᱵᱟᱹᱵᱩᱭ ᱢᱮᱱ ᱠᱮᱫᱟ, ᱦᱮᱸ, ᱴᱷᱤᱠ ᱜᱮᱭᱟ, ᱫᱮᱞᱟᱝ ᱛᱚᱵᱮ ᱟᱵᱚ ᱠᱟᱹᱥᱤᱰᱤ ᱢᱟᱹᱡᱷᱤ ᱦᱟᱲᱟᱢ ᱴᱷᱮᱱ ᱞᱟᱝ ᱪᱟᱞᱟᱜᱼᱟ᱾ ᱥᱚᱨᱚᱛ ᱠᱩᱢᱟᱨ ᱦᱚᱸ ᱟᱵᱚ ᱟᱛᱳ ᱨᱮᱱ ᱜᱮ, ᱢᱟᱫᱷᱩ ᱵᱟᱹᱦᱩ ᱦᱚᱸ ᱟᱵᱚ ᱟᱹᱛᱩ ᱨᱮᱱ ᱜᱮ, ᱟᱢ ᱦᱚᱸᱛᱚ ᱱᱚᱣᱟ ᱟᱹᱛᱩ ᱨᱮᱱ ᱜᱮ ᱠᱟᱱᱟᱢ᱾ ᱫᱮᱞᱟᱝ ᱢᱟᱹᱡᱷᱤ ᱦᱟᱲᱟᱢ ᱴᱷᱮᱱ ᱢᱟᱫᱷᱩ ᱵᱟᱹᱦᱩ ᱥᱟᱶ ᱟᱢᱟᱜ ᱵᱟᱯᱞᱟ ᱨᱮᱭᱟᱜ ᱠᱟᱛᱷᱟ ᱞᱟᱝ ᱞᱟᱹᱭᱟ᱾ ᱱᱚᱰᱮ ᱠᱨᱤᱥᱱᱚ ᱵᱟᱹᱵᱩ ᱰᱟᱠᱮᱱ ᱴᱩᱰᱩ ᱥᱟᱶᱛᱮ ᱟᱛᱳ ᱨᱮᱱ ᱢᱟᱹᱡᱷᱤ ᱦᱟᱲᱟᱢ ᱴᱷᱮᱱ ᱪᱟᱞᱟᱜ ᱨᱮᱱᱟᱜ ᱠᱟᱛᱷᱟᱭ ᱞᱟᱹᱭᱮᱫ ᱠᱟᱱᱟᱭ᱾ ᱡᱚᱠᱷᱚᱱ ᱱᱚᱰᱮ ᱰᱟᱠᱮᱱ ᱴᱩᱰᱩᱭ ᱢᱮᱱᱮᱫ ᱠᱟᱱᱟ ᱡᱮ ᱤᱧᱟᱹᱜ ᱫᱩᱞᱟᱹᱲ ᱥᱟᱹᱜᱟᱹᱭ ᱢᱮᱱᱟᱜ ᱟᱠᱟᱫᱟ, ᱫᱤᱥᱚᱢ ᱦᱚᱲ ᱠᱚ ᱵᱟᱰᱟᱭᱟ, ᱥᱮ ᱡᱟᱦᱟᱸ ᱫᱚ ᱦᱩᱭᱩᱜ ᱠᱟᱱᱟ ᱠᱚᱥᱟᱢᱩᱫᱤ ᱯᱟᱛᱟ ᱨᱮ ᱟᱹᱠᱤᱱᱟᱜ ᱡᱟᱦᱟᱸ ᱠᱟᱹᱢᱤ ᱠᱤᱱ ᱥᱮ ᱡᱟᱦᱟᱸ ᱜᱷᱚᱴᱚᱱᱟ ᱠᱤᱱ ᱜᱷᱚᱴᱟᱣ ᱞᱮᱫᱟ, ᱚᱱᱟ ᱞᱮᱠᱟᱛᱮ ᱪᱤᱠᱟᱹ ᱫᱤᱥᱚᱢ ᱦᱚᱲ ᱥᱟᱹᱠᱷᱤ ᱢᱮᱱᱟᱜ ᱟᱠᱟᱫ ᱠᱚᱣᱟ ᱢᱮᱱᱛᱮ ᱰᱟᱠᱮᱱ ᱴᱩᱰᱩᱭ ᱢᱮᱱᱮᱫ ᱠᱟᱱᱟ᱾ ᱛᱚ ᱱᱚᱣᱟ ᱠᱟᱛᱷᱟ ᱛᱟᱞᱟᱛᱮ ᱟᱫᱚ ᱛᱟᱦᱚᱞᱮ ᱠᱨᱤᱥᱱᱚ ᱵᱟᱹᱵᱩ ᱪᱮᱫ ᱞᱮᱫᱟᱭ? ᱪᱚᱞᱚ ᱛᱟᱦᱚᱞᱮ ᱡᱷᱚᱛᱚ ᱦᱚᱲ ᱜᱮ ᱟᱵᱚ ᱟᱛᱳ ᱨᱮᱱ ᱠᱟᱱᱟ ᱯᱮ, ᱢᱟᱫᱷᱚ ᱵᱟᱹᱵᱩ, ᱥᱚᱨᱚᱛ ᱠᱟᱢᱟᱨ ᱦᱚᱸ ᱟᱨ ᱟᱢ ᱦᱚᱸ᱾ ᱪᱚᱞᱚ ᱛᱟᱦᱚᱞᱮ ᱟᱞᱟᱝ ᱫᱚ ᱚᱱᱟ ᱠᱟᱛᱷᱟ ᱜᱮ ᱤᱧ ᱥᱟᱶ ᱜᱚᱲᱚᱣᱟᱢ ᱠᱟᱱᱟ ᱮᱵᱚᱝ ᱢᱟᱹᱡᱷᱤ ᱦᱟᱲᱟᱢ ᱴᱷᱮᱱ ᱟᱢ ᱢᱟᱫᱷᱚ ᱵᱟᱹᱦᱩᱢ ᱵᱟᱯᱞᱟᱭᱮᱭᱟ ᱢᱮᱱᱛᱮ ᱚᱱᱟ ᱨᱮᱱᱟᱜ ᱠᱟᱛᱷᱟ ᱞᱟᱝ ᱞᱟᱹᱭᱟ ᱟᱨ ᱞᱟᱝ ᱞᱟᱹᱭ ᱟᱭᱟ᱾ ᱱᱚᱣᱟ ᱠᱟᱛᱷᱟ ᱨᱮ ᱜᱟᱯᱟᱞᱢᱟᱨᱟᱣ ᱢᱩᱪᱟᱹᱫ ᱥᱟᱶᱛᱮ ᱢᱟᱹᱡᱷᱤ ᱦᱟᱲᱟᱢ ᱴᱷᱮᱱ ᱠᱤᱱ ᱪᱟᱞᱟᱣ ᱮᱱᱟ᱾ ᱢᱟᱹᱡᱷᱤ ᱚᱲᱟᱜ ᱪᱟᱞᱟᱣ ᱠᱟᱛᱮᱫ ᱥᱟᱱᱟᱢ ᱠᱟᱛᱷᱟ ᱠᱤᱱ ᱞᱟᱹᱭ ᱠᱮᱫᱟ᱾ ᱠᱟᱛᱷᱟ ᱠᱚ ᱟᱸᱡᱚᱢ ᱠᱟᱛᱮᱫ ᱢᱟᱹᱡᱷᱤ ᱦᱟᱲᱟᱢ ᱢᱮᱱ ᱠᱮᱫᱟᱭ, ᱫᱟᱹᱠᱷᱤᱱ ᱵᱟᱹᱵᱩ, ᱱᱤᱛ ᱫᱚ ᱟᱹᱰᱤ ᱵᱟᱹᱲᱛᱤ ᱧᱤᱫᱟᱹ ᱧᱩᱛ ᱮᱱᱟ᱾ ᱜᱟᱯᱟ ᱥᱮᱛᱟᱜ ᱛᱚᱨᱟ ᱟᱹᱛᱩ ᱦᱚᱲ ᱤᱧ ᱡᱟᱣᱨᱟ ᱠᱚᱣᱟ᱾ ᱟᱹᱛᱩ ᱢᱟᱹᱡᱷᱤ ᱢᱚᱬᱮ ᱦᱚᱲ ᱡᱟᱦᱟᱸᱭ ᱠᱚ ᱥᱟᱞᱟ ᱜᱚᱴᱟᱭᱟ, ᱚᱱᱠᱟ ᱞᱮᱠᱟ ᱛᱮᱜᱮ ᱟᱢᱟᱜ ᱵᱟᱯᱞᱟ ᱫᱚ ᱦᱩᱭᱩᱜᱼᱟ᱾ ᱛᱚ ᱱᱚᱰᱮ ᱢᱟᱹᱡᱷᱤ ᱦᱟᱲᱟᱢ ᱦᱚᱸ ᱛᱟᱦᱚᱞᱮ ᱱᱩᱠᱤᱱᱟᱜ ᱡᱟᱦᱟᱸ ᱡᱮᱦᱮᱛᱩ ᱠᱤᱱ ᱪᱟᱞᱟᱣ ᱠᱟᱱᱟ, ᱠᱨᱤᱥᱱᱚ ᱵᱟᱹᱵᱩ ᱟᱨ ᱫᱟᱹᱠᱷᱤᱱ ᱴᱩᱰᱩ, ᱛᱚ ᱩᱱᱠᱤᱱᱟᱜ ᱠᱟᱛᱷᱟ ᱟᱸᱡᱚᱢ ᱛᱮ ᱛᱮᱦᱮᱧ ᱫᱚ ᱟᱫᱚ ᱜᱟᱞᱢᱟᱨᱟᱣ ᱵᱮᱥᱤ ᱫᱚ ᱵᱟᱝ ᱦᱩᱭᱩᱜᱼᱟ᱾ ᱛᱚ ᱜᱟᱯᱟ ᱥᱮᱛᱟᱜ ᱨᱮ ᱟᱹᱛᱩ ᱦᱚᱲᱤᱧ ᱦᱚᱦᱚ ᱦᱚᱪᱚ ᱠᱚᱣᱟ ᱟᱨ ᱚᱱᱟ ᱞᱮᱠᱟᱛᱮ ᱟᱢᱟᱜ ᱡᱟᱦᱟᱸ ᱠᱟᱛᱷᱟᱢ ᱢᱮᱱᱮᱫ ᱠᱟᱱᱟ, ᱚᱱᱟ ᱠᱟᱛᱷᱟ ᱤᱫᱤ ᱠᱟᱛᱮ ᱟᱹᱛᱩ ᱦᱚᱲ ᱚᱠᱟ ᱞᱮᱠᱟᱱᱟᱜ ᱨᱟᱭ ᱥᱮ ᱚᱠᱟ ᱞᱮᱠᱟ ᱟᱢ ᱠᱚ ᱜᱚᱲᱚᱣᱟᱢᱟ ᱥᱮ ᱵᱟᱝ ᱠᱚ ᱜᱚᱲᱚᱣᱟᱢᱟ ᱥᱮ, ᱦᱮᱸ, ᱩᱱᱠᱩ ᱡᱟᱦᱟᱸ ᱨᱟᱭ ᱠᱚ ᱮᱢᱟ, ᱚᱱᱟ ᱛᱮᱜᱮ, ᱚᱱᱟ ᱞᱮᱠᱟ ᱛᱮᱜᱮ ᱦᱩᱭᱩᱜᱼᱟ᱾ ᱟᱫᱚ ᱞᱟᱹᱭᱟ, ᱫᱳ ᱛᱟᱦᱚᱞᱮ ᱱᱤᱛ ᱫᱚ ᱟᱯᱮ ᱚᱲᱟᱜ ᱛᱮ ᱪᱟᱞᱟᱜ ᱢᱮ, ᱜᱟᱯᱟ ᱫᱚ ᱥᱮᱛᱟᱜ ᱨᱮᱜᱮ ᱦᱤᱡᱩᱜ ᱢᱮ, ᱜᱟᱯᱟ ᱜᱮᱵᱚᱱ ᱜᱟᱯᱟᱞ ᱢᱟᱨᱟᱝ ᱢᱤᱫᱟ᱾ ᱛᱚ ᱚᱱᱟ ᱡᱟᱦᱟᱸ ᱠᱟᱛᱷᱟ ᱠᱟᱱᱟ ᱡᱮ ᱫᱟᱹᱠᱷᱤᱱ ᱴᱩᱰᱩᱣᱟᱜ ᱢᱟᱫᱷᱩ ᱵᱟᱹᱵᱩ ᱥᱟᱶᱛᱮ ᱫᱩᱞᱟᱹᱲ ᱮᱵᱚᱝ ᱵᱟᱯᱞᱟ ᱨᱮᱱᱟᱜ ᱡᱟᱦᱟᱸ ᱠᱟᱛᱷᱟ, ᱠᱨᱤᱥᱱᱚ ᱛᱟᱹᱠᱤᱱ ᱠᱤᱱ ᱦᱮᱡ ᱞᱮᱱᱟ ᱢᱟᱹᱡᱷᱤ ᱦᱟᱲᱟᱢ ᱴᱷᱮᱱ, ᱩᱱᱠᱤᱱ ᱚᱱᱟ ᱢᱮᱱ ᱠᱟᱛᱮᱫ ᱚᱲᱟᱜ ᱪᱟᱞᱟᱜ ᱮ ᱢᱮᱛᱟᱜ ᱠᱤᱱᱟ ᱢᱟᱹᱡᱷᱤ ᱦᱟᱲᱟᱢ᱾ ᱛᱟᱯᱚᱨᱮ ᱱᱚᱰᱮ ᱠᱟᱛᱷᱟ ᱟᱨᱚ ᱧᱮᱞᱚᱜ ᱠᱟᱱᱟ, ᱡᱮ ᱢᱟᱹᱡᱷᱤ ᱵᱟᱵᱟ ᱠᱟᱛᱷᱟ ᱟᱸᱡᱚᱢ ᱠᱟᱛᱮ ᱫᱟᱹᱠᱷᱤᱱ ᱴᱩᱰᱩ ᱫᱚ ᱟᱹᱰᱤ ᱨᱟᱹᱥᱠᱟᱹ ᱛᱮ ᱟᱠᱚ ᱚᱲᱟᱜ ᱮ ᱪᱟᱞᱟᱣ ᱮᱱᱟ᱾ ᱠᱤᱥᱱᱟᱹ ᱵᱟᱹᱵᱩ ᱫᱚ ᱢᱟᱹᱡᱷᱤ ᱦᱟᱲᱟᱢ ᱥᱟᱶ ᱵᱩᱨᱥᱤ ᱥᱮᱸᱜᱮᱞ ᱥᱩᱨ ᱨᱮ ᱫᱩᱲᱩᱵ ᱠᱟᱛᱮ ᱢᱤᱫ ᱵᱟᱨ ᱠᱟᱛᱷᱟ ᱠᱤᱱ ᱜᱟᱯᱟᱞᱢᱟᱨᱟᱣ ᱮᱱᱟ᱾ ᱢᱟᱹᱡᱷᱤ ᱦᱟᱲᱟᱢᱮ ᱢᱮᱱ ᱠᱮᱫᱟ, ᱠᱤᱥᱱᱟᱹ ᱵᱟᱹᱵᱩ, ᱱᱚᱣᱟ ᱫᱷᱟᱹᱨᱛᱤ ᱨᱮ ᱫᱚ ᱱᱟᱯᱟᱭ ᱟᱹᱠᱤᱞᱟᱱ ᱦᱚᱲ ᱠᱚᱫᱚ ᱱᱟᱯᱟᱭ ᱠᱟᱛᱷᱟ, ᱱᱟᱯᱟᱭ ᱠᱟᱹᱢᱤ ᱠᱚ ᱩᱭᱦᱟᱹᱨ ᱵᱷᱟᱹᱵᱤᱛ ᱮᱫᱟ᱾ ᱟᱠᱚᱣᱟᱜ ᱵᱷᱤᱛᱨᱤ ᱢᱚᱱᱮ ᱨᱮ ᱱᱟᱯᱟᱭ ᱥᱟᱱᱟ ᱨᱮᱱᱟᱜ ᱦᱩᱫᱤᱥ ᱠᱚ ᱧᱟᱢᱮᱫᱼᱟ᱾ ᱚᱱᱟ ᱦᱩᱫᱤᱥ ᱜᱮ ᱱᱟᱯᱟᱭ ᱱᱟᱯᱟᱭ ᱠᱟᱹᱢᱤ ᱨᱮ ᱠᱚ ᱞᱟᱜᱟᱣᱮᱫᱼᱟ᱾ ᱢᱮᱱᱠᱷᱟᱱ ᱵᱮᱼᱟᱹᱠᱤᱞᱟᱱ ᱦᱚᱲ ᱠᱚᱫᱚ ᱦᱚᱲᱟᱜ ᱵᱟᱹᱲᱤᱡ ᱚᱠᱟ ᱜᱮ ᱢᱮᱱᱟᱜ ᱠᱚᱣᱟ᱾ ᱥᱟᱹᱨᱤᱭᱟᱜ ᱫᱚ ᱱᱚᱣᱟ ᱠᱟᱱᱟ ᱡᱮ ᱟᱹᱠᱤᱞ ᱜᱮᱭᱟᱱ ᱨᱮᱜᱮ ᱵᱮᱥ ᱠᱟᱹᱢᱤ ᱫᱚ ᱴᱮᱠᱟᱣ ᱠᱟᱛᱮᱫ ᱢᱮᱱᱟᱜ ᱟᱠᱟᱫᱟ᱾ ᱛᱚ, ᱱᱚᱰᱮ ᱡᱟᱦᱟᱸ ᱠᱤᱥᱱᱚ ᱵᱟᱹᱵᱩ ᱥᱟᱶᱛᱮ ᱢᱟᱹᱡᱷᱤ ᱦᱟᱲᱟᱢᱮ ᱜᱟᱞᱢᱟᱨᱟᱣᱮᱫ ᱠᱟᱱᱟ, ᱱᱚᱣᱟ ᱠᱤᱱᱛᱩ ᱟᱹᱰᱤ ᱡᱚᱛᱷᱟᱨᱛᱷᱚ ᱥᱮ ᱡᱚᱛᱷᱟᱛ ᱠᱟᱛᱷᱟ ᱜᱮ ᱢᱟᱹᱡᱷᱤ ᱦᱟᱲᱟᱢᱮ ᱨᱚᱲᱮᱫ ᱠᱟᱱᱟ᱾ ᱡᱮ ᱫᱚ ᱢᱟᱹᱡᱷᱤ ᱦᱟᱲᱟᱢ ᱫᱚ ᱟᱵᱚᱣᱟᱜ ᱢᱤᱫᱴᱟᱝ ᱯᱩᱨᱩᱫᱷᱩᱞ ᱥᱮ ᱦᱚᱨ ᱩᱫᱩᱜᱤᱡ ᱥᱮ ᱫᱤᱥᱟᱹ ᱩᱫᱩᱜᱤᱡ ᱥᱮ ᱥᱟᱶᱛᱟ ᱠᱟᱴᱷᱟᱢᱳ ᱨᱮᱱ ᱢᱩᱲᱩᱫ ᱦᱚᱲ ᱠᱟᱱᱟᱭ᱾ ᱚᱱᱟ ᱞᱮᱠᱟᱛᱮ ᱢᱟᱹᱡᱷᱤ ᱦᱟᱲᱟᱢᱟᱜ ᱱᱚᱣᱟ ᱟᱹᱰᱤ ᱫᱟᱢᱟᱱ ᱠᱟᱛᱷᱟᱭ ᱢᱮᱱᱮᱫ ᱠᱟᱱᱟ, ᱦᱮᱸ ᱥᱮ? ᱠᱤᱥᱱᱚ ᱵᱟᱹᱵᱩ ᱠᱚ ᱟᱸᱡᱚᱢᱟᱭ ᱠᱟᱱᱟ ᱥᱮ ᱢᱮᱛᱟᱭ ᱠᱟᱱᱟ᱾ ᱛᱟᱯᱚᱨᱮ ᱱᱚᱰᱮ ᱵᱚᱱ ᱧᱮᱞᱫᱟ ᱢᱟᱹᱡᱷᱤ ᱦᱟᱲᱟᱢᱟᱜ ᱱᱚᱣᱟ ᱠᱟᱛᱷᱟ, ᱢᱟᱹᱡᱷᱤ ᱦᱟᱲᱟᱢᱟᱜ ᱱᱚᱣᱟ ᱱᱟᱯᱟᱭ ᱟᱹᱠᱤᱞ ᱠᱟᱛᱷᱟ ᱟᱸᱡᱚᱢ ᱠᱟᱛᱮᱫ ᱠᱤᱥᱱᱚ ᱵᱟᱹᱵᱩ ᱦᱚᱸᱭ ᱢᱮᱱ ᱠᱮᱫᱟ, ᱢᱟᱹᱡᱷᱤ ᱵᱟᱵᱟ, ᱱᱚᱣᱟ ᱫᱚ ᱟᱹᱰᱤ ᱥᱟᱹᱨᱤ ᱟᱨ ᱯᱟᱹᱛᱭᱟᱹᱣ ᱞᱮᱠᱟᱱ ᱠᱟᱛᱷᱟᱢ ᱨᱚᱲ ᱠᱮᱫᱟ᱾ ᱠᱟᱛᱷᱟᱭ ᱵᱷᱟᱹᱜᱤ ᱜᱩᱱ ᱟᱨ ᱵᱷᱟᱹᱜᱤ ᱪᱟᱭ ᱪᱚᱞᱚᱱ ᱨᱮᱜᱮ ᱫᱷᱚᱨᱚᱢ ᱥᱚᱝᱥᱟᱨ ᱫᱚ ᱛᱤᱸᱜᱩ ᱟᱠᱟᱱᱟ᱾ ᱱᱚᱣᱟ ᱦᱚᱸ ᱢᱤᱫᱴᱟᱝ ᱟᱹᱰᱤ ᱫᱟᱢᱟᱱ ᱠᱟᱛᱷᱟ, ᱡᱟᱦᱟᱸ ᱫᱚ ᱠᱨᱤᱥᱱᱚ ᱵᱟᱹᱵᱩᱭ ᱢᱮᱱᱮᱫ ᱠᱟᱱᱟ, ᱡᱟᱦᱟᱸᱭ ᱢᱟᱱᱣᱟ ᱜᱮ ᱟᱡᱟᱜ ᱥᱟᱶᱛᱟᱭ ᱢᱟᱱᱣᱟ ᱵᱟᱛᱟᱣ ᱟᱠᱟᱫᱟ, ᱩᱱᱤ ᱫᱚ ᱵᱷᱟᱹᱜᱤ ᱧᱩᱛᱩᱢ ᱛᱮᱜᱮ ᱦᱟᱢᱮᱴ ᱟᱠᱟᱫᱟ᱾ ᱡᱟᱦᱟᱸᱭ ᱚᱲᱟᱜ ᱨᱮᱱ ᱟᱭᱳ ᱵᱟᱹᱦᱩ ᱦᱚᱯᱚᱱ ᱮᱨᱟ ᱠᱤᱢᱤᱱ ᱵᱤᱴᱤ ᱵᱷᱟᱹᱜᱽᱱᱤ ᱜᱩᱱ ᱟᱨ ᱪᱟᱞᱪᱚᱞᱚᱱ ᱵᱟᱹᱱᱩᱜ ᱟᱱᱟᱝ, ᱚᱱᱟ ᱚᱲᱟᱜ ᱨᱮᱱᱟᱝ ᱜᱷᱟᱨᱚᱸᱡᱽ ᱟᱨ ᱚᱱᱟ ᱥᱚᱝᱥᱟᱨ ᱫᱚ ᱱᱟᱥᱟᱵ ᱦᱚᱨ ᱨᱮᱜᱮ ᱢᱮᱱᱟᱜ ᱟᱠᱟᱫᱟ᱾ ᱡᱮᱞᱮᱠᱟ ᱱᱤᱛ ᱟᱵᱚ ᱟᱹᱛᱩ ᱢᱟᱫᱷᱩ ᱵᱟᱹᱦᱩᱣᱟᱜ ᱠᱟᱹᱢᱤ ᱜᱮ ᱧᱮᱞ ᱢᱮ᱾ ᱛᱚ ᱱᱚᱰᱮ ᱟᱨ ᱢᱤᱫᱴᱟᱝ ᱫᱟᱢᱟᱱ ᱠᱟᱛᱷᱟ ᱱᱚᱰᱮ ᱱᱚᱣᱟ ᱠᱟᱹᱦᱱᱤ ᱛᱟᱞᱟᱛᱮ ᱵᱟᱰᱟᱭ ᱧᱟᱢᱚᱜ ᱠᱟᱱᱟ ᱡᱮ ᱡᱟᱦᱟᱸ ᱫᱚ ᱪᱮᱫ ᱞᱟᱹᱭᱫᱟᱭ, ᱵᱷᱟᱹᱜᱤ ᱜᱩᱱ ᱟᱨ ᱵᱷᱟᱹᱜᱤ ᱪᱟᱞᱪᱚᱞᱚᱱ ᱨᱮᱜᱮ ᱫᱷᱚᱨᱚᱢ ᱟᱨ ᱜᱷᱟᱨᱚᱸᱡᱽ ᱥᱚᱝᱥᱟᱨ ᱫᱚ ᱴᱮᱠᱟᱣ ᱢᱮᱱᱟᱜ ᱟᱠᱟᱫᱟ᱾ ᱛᱚ ᱚᱲᱟᱜ ᱨᱮᱱ ᱡᱟᱦᱟᱸᱭ ᱜᱮᱠᱚ ᱦᱩᱭᱩᱜ, ᱦᱮᱸ, ᱱᱚᱰᱮ ᱡᱮᱢᱚᱱ ᱠᱩᱲᱤ ᱦᱚᱯᱚᱱ ᱠᱚ ᱦᱩᱭᱩᱜ, ᱮᱵᱚᱝ ᱱᱚᱰᱮ ᱪᱮᱫ ᱞᱮᱫᱟᱭ, ᱚᱲᱟᱜ ᱨᱮᱱ ᱟᱭᱳ, ᱵᱟᱹᱦᱩ, ᱦᱚᱯᱚᱱ ᱮᱨᱟ ᱠᱤᱢᱤᱱ ᱵᱤᱴᱤᱭᱟᱜ ᱵᱷᱟᱹᱜᱤ ᱜᱩᱱ ᱟᱨ ᱪᱟᱞᱪᱚᱞᱚᱱ ᱵᱟᱹᱱᱩᱜ ᱟᱱᱟᱝ, ᱚᱱᱟ ᱚᱲᱟᱜ ᱨᱮᱱᱟᱜ ᱫᱚ ᱪᱤᱠᱟᱹ ᱥᱮ ᱜᱷᱟᱨᱚᱸᱡᱽ ᱨᱮᱱᱟᱜ ᱫᱚ ᱱᱟᱥᱟᱵ ᱦᱚᱨ ᱨᱮ ᱢᱮᱱᱟᱜ ᱟᱠᱟᱫᱟ᱾ ᱡᱮᱞᱮᱠᱟ ᱞᱟᱹᱭᱫᱟ ᱱᱚᱰᱮ ᱡᱮ ᱟᱵᱚ ᱢᱟᱫᱩ ᱵᱟᱹᱦᱩᱣᱟᱜ ᱠᱟᱹᱢᱤ ᱜᱮ ᱧᱮᱞ ᱢᱮ, ᱡᱮ ᱩᱱᱤ ᱟᱭᱳ ᱦᱚᱲ ᱦᱤᱥᱟᱹᱵ ᱞᱮᱠᱟᱛᱮ ᱚᱠᱟ ᱞᱮᱠᱟᱱ ᱠᱟᱹᱢᱤ ᱨᱮ ᱟᱬᱜᱚ ᱟᱠᱟᱱᱟ ᱟᱨ ᱚᱠᱟ ᱞᱮᱠᱟᱱ ᱠᱟᱹᱢᱤ ᱠᱚᱨᱟᱣᱮᱫ ᱠᱟᱱᱟ, ᱦᱮᱸ ᱥᱮ᱾ ᱤᱱᱟᱹ ᱯᱚᱨ ᱱᱚᱰᱮ ᱵᱚᱱ ᱧᱮᱞ ᱮᱫᱟ ᱡᱮ ᱟᱨᱦᱚᱸ ᱠᱤᱥᱚᱱ ᱵᱟᱹᱵᱩᱭ ᱢᱮᱱ ᱠᱮᱫᱟ, ᱥᱩᱠ ᱟᱨ ᱫᱩᱠ ᱫᱚ ᱢᱟᱱᱣᱟ ᱪᱮᱛᱟᱱ ᱨᱮᱜᱮ ᱛᱤᱡ ᱠᱟᱛᱮᱫ ᱢᱮᱱᱟᱜᱼᱟ᱾ ᱚᱠᱚᱭ ᱢᱟᱱᱣᱟ ᱢᱚᱱᱮ ᱦᱨᱤᱫᱚᱭ ᱨᱮ ᱵᱩᱜᱤ ᱵᱟᱹᱲᱤᱡ, ᱦᱩᱫᱤᱡ ᱢᱟᱲᱟᱝ ᱨᱮᱭᱟᱜ ᱛᱮᱛᱮᱫ ᱠᱟᱛᱷᱟ ᱵᱟᱲᱟᱭ ᱢᱮᱱᱟᱜᱼᱟ, ᱩᱱᱤ ᱫᱚ ᱥᱩᱠ ᱜᱮᱭ ᱵᱷᱩᱡᱟᱹᱣᱮᱜᱼᱟ᱾ ᱟᱨ ᱚᱠᱚᱭ ᱢᱟᱱᱣᱟ ᱢᱚᱱᱮ ᱦᱨᱤᱫᱚᱭ ᱨᱮ ᱮᱸᱫᱽᱨᱮ, ᱟᱹᱲᱤᱥ, ᱦᱤᱸᱥᱟᱹ, ᱞᱟᱞᱚᱪ ᱟᱨ ᱨᱟᱹᱜᱤ ᱢᱮᱱᱟᱜᱼᱟ, ᱩᱱᱤ ᱫᱚ ᱫᱩᱠ ᱜᱮᱭ ᱵᱷᱩᱡᱟᱹᱣᱮᱫᱼᱟ᱾ ᱚᱱᱟ ᱛᱮᱠᱚ ᱢᱮᱱᱟ, ᱥᱩᱠ ᱫᱩᱠ ᱫᱚ ᱛᱤᱡ ᱟᱠᱟᱱ ᱢᱟᱱᱣᱟ ᱡᱤᱭᱚᱱ ᱨᱮ, ᱦᱮᱸᱥᱮ᱾ ᱫᱚ ᱚᱠᱚᱭᱟᱜ ᱡᱤᱭᱚᱱ ᱨᱮ ᱚᱠᱟ ᱞᱮᱠᱟ ᱟᱡᱟᱜ ᱟᱪᱟᱨ ᱵᱮᱵᱚᱦᱟᱨ ᱥᱮ ᱠᱟᱹᱢᱤᱭᱮᱫᱟᱭ, ᱚᱱᱟ ᱞᱮᱠᱟᱛᱮ ᱟᱭᱟᱜ ᱡᱤᱭᱚᱱ ᱨᱮᱦᱚᱸ ᱥᱩᱠ ᱟᱨ ᱫᱩᱠ ᱨᱮᱱᱟᱜ ᱴᱷᱟᱶ ᱥᱮ ᱥᱩᱠ ᱫᱩᱠ ᱦᱚᱸ ᱟᱡ ᱴᱷᱮᱱ ᱛᱮ ᱩᱱ ᱜᱷᱟᱹᱲᱤᱡ ᱜᱮ ᱛᱟᱦᱮᱱ ᱠᱟᱱᱟ ᱥᱮ ᱟᱹᱭᱠᱟᱹᱣᱮᱫ ᱠᱟᱱᱟ ᱥᱮ ᱵᱩᱡᱷᱟᱹᱣᱮᱫ ᱠᱟᱱᱟ, ᱦᱮᱸ ᱥᱮ᱾ ᱤᱱᱟᱹ ᱯᱚᱨᱮ ᱠᱨᱤᱥᱱᱚ ᱵᱟᱹᱵᱩᱭ ᱢᱮᱱᱮᱫ ᱠᱟᱱᱟ ᱡᱮ, ᱠᱨᱤᱥᱱᱚ ᱵᱟᱹᱵᱩᱣᱟᱜ ᱱᱚᱣᱟ ᱠᱟᱛᱷᱟ ᱟᱸᱡᱚᱢ ᱠᱟᱛᱮᱫ ᱢᱟᱹᱡᱷᱤ ᱦᱟᱲᱟᱢ ᱢᱮᱱ ᱠᱮᱫᱼᱟ, ᱠᱨᱤᱥᱱᱚ ᱵᱟᱹᱵᱩ, ᱟᱹᱰᱤ ᱥᱟᱹᱨᱤ ᱠᱟᱛᱷᱟ ᱮᱢ ᱨᱚᱲ ᱠᱮᱫᱼᱟ, ᱢᱤᱫ ᱵᱤᱨᱫᱟᱹᱜᱟᱲ ᱨᱮᱱ ᱢᱟᱪᱮᱫ ᱞᱮᱠᱟᱜᱮ, ᱦᱮᱸ ᱥᱮ᱾ ᱛᱚ ᱱᱚᱰᱮ ᱢᱟᱹᱡᱷᱤ ᱦᱟᱲᱟᱢ ᱴᱷᱮᱱ ᱠᱷᱚᱱ ᱥᱟᱨᱦᱟᱣ ᱮ ᱧᱟᱢ ᱠᱮᱫᱟ ᱠᱨᱤᱥᱱᱚ ᱵᱟᱹᱵᱩ ᱫᱚ, ᱦᱮᱸ, ᱡᱮ ᱢᱤᱫ ᱢᱟᱪᱮᱫ ᱞᱮᱠᱟᱱ, ᱵᱤᱨᱫᱟᱹᱜᱟᱲ ᱨᱮᱱ ᱢᱟᱪᱮᱫ ᱞᱮᱠᱟᱱ ᱱᱚᱣᱟ ᱠᱟᱛᱷᱟ ᱠᱚᱫᱚᱢ ᱨᱚᱲ ᱠᱮᱫᱟ᱾ ᱛᱚ ᱱᱚᱝᱠᱟ ᱜᱮ ᱟᱹᱰᱤᱜᱟᱱ ᱠᱟᱛᱷᱟ ᱵᱩᱨᱥᱤ ᱥᱮᱸᱜᱮᱞ ᱥᱩᱨ ᱨᱮ ᱫᱩᱲᱩᱵ ᱢᱩᱡᱟᱹᱞ ᱠᱟᱛᱮᱫ ᱢᱟᱹᱡᱷᱤ ᱦᱟᱲᱟᱢ ᱟᱨ ᱠᱨᱤᱥᱱᱚ ᱵᱟᱹᱵᱩ ᱛᱤᱠᱤᱱ ᱠᱤᱱ ᱜᱟᱯᱟᱞ ᱢᱟᱨᱟᱣ ᱠᱮᱫᱟ᱾ ᱦᱟᱱᱛᱮ ᱢᱤᱫ ᱧᱤᱫᱟᱹ ᱵᱷᱤᱛᱨᱤ ᱛᱮᱜᱮ ᱥᱚᱨᱚᱛ ᱠᱟᱢᱟᱨ ᱠᱚ ᱜᱚᱡ ᱟᱠᱟᱫᱮ ᱨᱮᱭᱟᱜ ᱠᱟᱛᱷᱟ ᱟᱹᱛᱩ ᱨᱮ ᱯᱟᱥᱱᱟᱣ ᱮᱱᱟ᱾ ᱡᱟᱹᱫᱩᱜᱚᱲᱟ ᱛᱷᱟᱱᱟ ᱨᱮᱱ ᱯᱩᱞᱤᱥ ᱦᱚᱲ ᱠᱚ ᱵᱟᱰᱟᱭ ᱠᱮᱫᱟ᱾ ᱮᱱᱠᱷᱟᱱ ᱥᱮᱛᱟᱜ ᱢᱟᱨᱥᱟᱞ ᱛᱚᱨᱟ ᱯᱩᱞᱤᱥ ᱦᱚᱲ ᱫᱚ ᱠᱟᱹᱥᱤᱰᱤ ᱟᱹᱛᱩ ᱛᱮᱠᱚ ᱦᱮᱡ ᱮᱱᱟ᱾ ᱫᱟᱹᱠᱷᱤᱱ ᱴᱩᱰᱩ ᱢᱤᱫ ᱠᱟᱹᱭᱫᱷᱤ ᱞᱮᱠᱟ ᱛᱮᱠᱚ ᱪᱟᱞᱟᱱ ᱠᱮᱫᱮᱭᱟ᱾ ᱠᱳᱨᱴ ᱨᱮ ᱵᱤᱪᱟᱹᱨ ᱦᱩᱭᱮᱱᱟ ᱢᱤᱫ ᱠᱷᱩᱱᱤ ᱢᱟᱰᱟᱨ ᱞᱮᱠᱟᱛᱮ᱾ ᱫᱟᱹᱠᱷᱤᱱ ᱴᱩᱰᱩ ᱫᱚ ᱡᱟᱵᱚᱛ ᱡᱤᱵᱚᱱ ᱦᱟᱡᱚᱛ ᱨᱮ ᱛᱟᱦᱮᱸ ᱨᱮᱱᱟᱜ ᱟᱫᱮᱥ ᱦᱩᱭᱮᱱᱟ᱾ ᱦᱮᱸᱥᱮ? ᱛᱚ ᱛᱟᱨᱯᱚᱨᱮᱨ ᱜᱷᱚᱴᱚᱱᱟ ᱨᱮᱜᱮ ᱡᱟᱦᱟᱸ ᱫᱚ ᱚᱱᱟ ᱢᱟᱜ ᱜᱚᱡ ᱨᱮᱱᱟᱜ ᱠᱟᱛᱷᱟ, ᱫᱟᱹᱠᱷᱤᱱ ᱴᱩᱰᱩ ᱥᱚᱨᱚᱛ ᱠᱟᱢᱟᱨ ᱢᱟᱜ ᱜᱚᱡ ᱨᱮᱱᱟᱜ ᱠᱟᱛᱷᱟ ᱠᱤᱱᱛᱩ ᱚᱱᱟ ᱫᱚ ᱩᱠᱩ ᱨᱮᱫᱚ ᱵᱟᱝ ᱛᱟᱦᱮᱸ ᱞᱮᱱᱟ, ᱜᱚᱴᱟ ᱯᱟᱥᱱᱟᱣ ᱮᱱᱟ᱾ ᱟᱨ ᱚᱱᱟ ᱯᱟᱥᱱᱟᱣ ᱞᱮᱠᱟᱛᱮ ᱠᱟᱹᱥᱤᱰᱤ ᱟᱛᱳ ᱛᱮ ᱯᱩᱞᱤᱥ ᱠᱚ ᱦᱮᱡ ᱮᱱᱟ ᱟᱨ ᱫᱟᱹᱠᱷᱤᱱ ᱴᱩᱰᱩ ᱠᱚ ᱠᱟᱭᱫᱤ ᱞᱮᱠᱟᱛᱮ ᱠᱚ ᱥᱟᱵ ᱤᱫᱤ ᱠᱮᱫᱮᱭᱟ᱾ ᱠᱳᱨᱴ ᱨᱮ ᱵᱤᱪᱟᱹᱨ ᱦᱩᱭᱮᱱᱟ᱾ ᱠᱳᱨᱴ ᱨᱮ ᱵᱤᱪᱟᱹᱨ ᱠᱟᱛᱮ ᱡᱮ ᱪᱮᱫ ᱦᱩᱭᱮᱱᱟ, ᱡᱮ ᱩᱱᱤ ᱡᱟᱵᱚᱛ ᱡᱤᱵᱚᱱ ᱡᱮᱞ ᱨᱮ ᱛᱟᱦᱮᱸ ᱨᱮᱱᱟᱜ ᱟᱫᱮᱥ ᱮ ᱧᱟᱢ ᱠᱮᱫᱟ᱾ ᱛᱟᱯᱚᱨᱮ ᱱᱚᱰᱮ ᱪᱮᱫ ᱧᱮᱞ ᱞᱮᱱᱟ ᱡᱮ ᱱᱚᱛᱮ ᱠᱟᱹᱥᱤᱰᱤ ᱟᱛᱳ ᱨᱮᱱ ᱦᱚᱲ ᱫᱚ ᱢᱟᱫᱷᱩ ᱵᱟᱹᱦᱩᱣᱟᱜ ᱠᱟᱛᱷᱟ ᱥᱟᱶᱛᱟ ᱨᱤᱱ ᱦᱚᱲ ᱠᱚ ᱜᱟᱯᱟᱞ ᱢᱟᱨᱟᱣ ᱠᱮᱫᱟ᱾ ᱢᱤᱫ ᱵᱚᱫ ᱪᱚᱞᱚᱱ ᱵᱟᱹᱦᱩ ᱠᱩᱲᱤ ᱞᱮᱠᱟᱛᱮ ᱠᱚ ᱵᱟᱵ ᱠᱮᱫᱮᱭᱟ ᱥᱟᱶᱛᱟ ᱨᱮ᱾ ᱱᱩᱱ ᱫᱤᱱ ᱢᱟᱹᱡᱷᱤ ᱢᱚᱬᱮ ᱦᱚᱲ ᱟᱨ ᱟᱥᱟᱢᱤ ᱟᱠᱚᱣᱟᱜ ᱥᱤᱵᱤᱞ ᱜᱤᱨᱟᱹ ᱥᱩᱛᱟᱹᱢ ᱛᱮᱠᱚ ᱛᱚᱱᱚᱞ ᱞᱮᱫᱼᱟ ᱢᱟᱫᱷᱩ ᱵᱟᱹᱦᱩ ᱟᱨ ᱢᱟᱫᱷᱩ ᱵᱟᱹᱦᱩᱣᱟᱜ ᱡᱩᱨᱤᱯᱟᱹᱨᱤ᱾ ᱚᱱᱟ ᱫᱚ ᱡᱟᱭᱡᱩᱜᱽ ᱞᱟᱹᱜᱤᱫ ᱛᱚᱯᱟᱜ ᱠᱮᱫᱼᱟ ᱠᱚ ᱥᱟᱶᱛᱟ ᱵᱟᱠᱷᱩᱞ ᱨᱮ ᱥᱟᱨᱡᱚᱢ ᱥᱟᱠᱟᱢ ᱪᱤᱨᱟᱹ ᱠᱟᱛᱮᱫ᱾ ᱛᱚ ᱢᱩᱪᱟᱹᱫ ᱨᱮ ᱱᱚᱰᱮ ᱡᱟᱦᱟᱸ ᱵᱚᱱ ᱧᱮᱞ ᱮᱫᱟ ᱥᱮ ᱡᱟᱦᱟᱸ ᱜᱷᱚᱴᱚᱱᱟ ᱜᱷᱚᱴᱟᱜ ᱠᱟᱱᱟ ᱡᱮ ᱜᱤᱨᱟᱹ ᱥᱩᱛᱟᱹᱢ ᱛᱟᱞᱟᱛᱮ ᱡᱟᱦᱟᱸ ᱟᱵᱚ ᱥᱟᱶᱛᱟ ᱨᱮ, ᱦᱮᱸ, ᱥᱟᱨ ᱥᱟᱹᱜᱩᱱ ᱵᱟᱯᱞᱟ ᱛᱟᱞᱟᱛᱮ ᱥᱟᱹᱠᱷᱤ ᱥᱚᱵᱷᱟ ᱞᱮᱠᱟᱛᱮ ᱫᱤᱥᱚᱢ ᱦᱚᱲ, ᱟᱛᱳ ᱢᱚᱬᱮ ᱦᱚᱲ ᱟᱨ ᱩᱱᱠᱤᱱ ᱡᱟᱦᱟᱸᱭ ᱡᱩᱨᱤᱯᱟᱹᱨᱤ ᱞᱮᱠᱟᱛᱮ, ᱢᱮᱱᱫᱚ ᱢᱟᱫᱷᱩ ᱟᱨ ᱢᱟᱫᱷᱩ ᱵᱟᱹᱦᱩᱣᱟᱜ ᱠᱟᱛᱷᱟ ᱡᱟᱦᱟᱸ ᱞᱮᱠᱟ ᱠᱤᱱ ᱛᱚᱯᱚᱞ ᱢᱤᱫ ᱞᱮᱫ ᱛᱟᱦᱮᱸ ᱠᱟᱱᱟ, ᱡᱮ ᱢᱟᱫᱷᱩ ᱵᱟᱹᱦᱩᱣᱟᱜ ᱱᱚᱝᱠᱟᱱᱟᱜ ᱠᱟᱹᱢᱤ ᱥᱮ ᱵᱟᱹᱲᱤᱡ ᱠᱟᱹᱢᱤ ᱧᱮᱞ ᱠᱟᱛᱮᱫ ᱚᱱᱟ ᱠᱟᱹᱥᱤᱰᱤ ᱟᱛᱳ ᱨᱮᱱ ᱢᱟᱹᱡᱷᱤ ᱢᱚᱬᱮ ᱦᱚᱲ ᱱᱚᱣᱟ ᱵᱤᱪᱟᱹᱨ ᱠᱮᱫᱟ ᱡᱮ ᱵᱟᱝ ᱵᱟ ᱱᱩᱠᱤᱱ ᱛᱟᱞᱟᱨᱮ ᱟᱫᱚ ᱱᱚᱣᱟ ᱡᱟᱦᱟᱸ ᱜᱤᱨᱟᱹ ᱥᱩᱛᱟᱹᱢ ᱥᱮ ᱡᱩᱨᱤᱯᱟᱹᱨᱤ ᱨᱮᱱᱟᱜ ᱡᱟᱦᱟᱸ ᱢᱟᱹᱱ ᱢᱚᱨᱡᱟᱫᱟ ᱠᱤᱱ ᱧᱟᱢ ᱞᱮᱫ ᱛᱟᱦᱮᱸ ᱠᱟᱱᱟ ᱫᱤᱥᱚᱢ ᱦᱚᱲ ᱛᱟᱞᱟᱨᱮ ᱥᱮ ᱟᱛᱳ ᱦᱚᱲ ᱛᱟᱞᱟᱨᱮ, ᱚᱱᱟ ᱫᱚ ᱟᱫᱚ ᱱᱚᱰᱮ ᱠᱷᱚᱱ ᱜᱮᱵᱚᱱ ᱛᱚᱯᱟᱜᱟ᱾ ᱟᱨ ᱥᱮ ᱱᱩᱠᱤᱱ ᱠᱚ ᱢᱩᱫᱽᱨᱮ ᱟᱫᱚ ᱱᱩᱭ ᱢᱟᱫᱷᱩ ᱵᱟᱹᱦᱩ ᱫᱚ ᱟᱨ ᱢᱟᱫᱷᱩᱣᱟᱜ ᱩᱱᱠᱤᱱᱟᱜ ᱤᱭᱟᱹ ᱫᱚ, ᱥᱟᱹᱜᱟᱹᱭ ᱫᱚ ᱛᱚᱯᱟᱜᱚᱜᱼᱟ, ᱡᱟᱦᱟᱸ ᱫᱚ ᱟᱵᱚ ᱵᱟᱯᱟᱠ ᱢᱮᱱᱛᱮ ᱵᱚᱱ ᱞᱟᱹᱭᱮᱫ ᱠᱟᱱᱟ᱾ ᱚᱠᱟ ᱞᱮᱠᱟᱱᱟᱜ ᱡᱟᱦᱟᱸ ᱥᱮᱨᱣᱟ ᱠᱟᱱ ᱛᱟᱵᱚᱱᱟ, ᱡᱮ ᱚᱱᱟ ᱥᱟᱨᱡᱚᱢ ᱥᱟᱠᱟᱢ ᱪᱤᱨᱟᱹ ᱞᱮᱠᱟ ᱛᱮᱜᱮ ᱩᱱᱠᱤᱱ ᱫᱚ ᱟᱫᱚ ᱡᱩᱨᱤᱯᱟᱹᱨᱤ ᱠᱷᱚᱱ ᱠᱤᱱ ᱵᱷᱮᱜᱟᱨᱚᱜᱼᱟ᱾ ᱛᱚ ᱱᱚᱣᱟ ᱞᱮᱠᱟᱛᱮ ᱡᱩᱫᱤ ᱢᱩᱪᱟᱹᱫ ᱨᱮᱵᱚᱱ ᱧᱮᱞᱟ ᱡᱮ ᱥᱟᱨᱡᱚᱢ ᱥᱟᱠᱟᱢ ᱪᱤᱨᱟᱹᱭᱮᱱᱟ, ᱱᱚᱣᱟ ᱠᱟᱹᱦᱱᱤ ᱨᱮᱭᱟᱜ ᱧᱩᱛᱩᱢ ᱛᱤᱱᱟᱹᱜ ᱡᱚᱛᱷᱟᱛᱟ, ᱮᱸᱰᱮᱠᱷᱟᱱ ᱟᱹᱰᱤ ᱢᱚᱡᱽ ᱢᱮᱱᱛᱮ ᱟᱵᱚ ᱵᱚᱱ ᱵᱟᱰᱟᱭ ᱫᱟᱲᱮᱭᱟᱜ ᱠᱟᱱᱟ ᱡᱮ ᱱᱤᱛᱚᱜ ᱦᱚᱸ ᱟᱵᱚᱣᱟᱜ ᱥᱟᱶᱛᱟ ᱨᱮ ᱱᱚᱝᱠᱟᱱᱟᱜ ᱠᱟᱹᱢᱤ ᱠᱚ ᱪᱚᱞ ᱢᱮᱱᱟᱜ ᱟᱠᱟᱫᱟ᱾ ᱟᱨ ᱚᱱᱟ ᱞᱮᱠᱟ ᱛᱮᱜᱮ ᱟᱵᱚᱣᱟᱜ ᱥᱚᱢᱟᱡᱽ ᱨᱮᱱᱟᱜ ᱡᱟᱦᱟᱸ ᱨᱟᱭᱨᱤᱛ ᱥᱮᱨᱣᱟ ᱠᱟᱱᱟ, ᱚᱱᱟ ᱦᱚᱸ ᱟᱹᱰᱤ ᱢᱚᱡᱽ ᱥᱮ ᱴᱮᱦᱟᱴ ᱜᱮ ᱢᱮᱱᱟᱜ ᱟᱠᱟᱫ ᱛᱟᱵᱚᱱᱟ᱾ ᱛᱚ ᱱᱚᱰᱮ ᱡᱟᱦᱟᱸ ᱠᱟᱹᱦᱱᱤ ᱛᱟᱞᱟ ᱛᱮᱵᱚᱱ ᱵᱟᱰᱟᱭ ᱠᱮᱫᱟ ᱡᱮ ᱱᱤᱛᱚᱜ ᱱᱚᱝᱠᱟᱱᱟᱜ ᱡᱩᱜᱽ ᱨᱮ ᱥᱮ ᱱᱟᱦᱟᱜ ᱚᱠᱛᱚ ᱨᱮᱦᱚᱸ ᱠᱤᱱᱛᱩ ᱱᱚᱣᱟ ᱨᱮᱱᱟᱜ ᱡᱟᱦᱟᱸ ᱱᱚᱝᱠᱟ ᱠᱟᱹᱢᱤ ᱠᱚ ᱜᱷᱚᱴᱟᱣᱮᱫ ᱠᱟᱱᱟ ᱟᱵᱚ ᱥᱟᱶᱛᱟ ᱨᱮᱱ ᱛᱤᱨᱞᱟᱹ ᱠᱚ ᱥᱮ ᱠᱚᱲᱟ ᱠᱚ᱾ ᱛᱚ ᱱᱚᱣᱟ ᱠᱟᱹᱢᱤ ᱠᱚ ᱠᱷᱚᱱ ᱥᱟᱦᱟ ᱛᱟᱦᱮᱸ ᱞᱟᱹᱜᱤᱫ ᱱᱟᱯᱟᱭᱟ᱾ ᱟᱨ ᱚᱱᱟ ᱞᱮᱠᱟ ᱛᱮᱜᱮ ᱢᱤᱫᱴᱟᱝ ᱢᱟᱹᱱᱢᱤᱭᱟᱜ ᱡᱤᱭᱚᱱ ᱥᱮ ᱢᱤᱫᱴᱟᱝ ᱥᱚᱢᱟᱡᱽ ᱥᱮ ᱥᱟᱶᱛᱟ ᱥᱮ ᱢᱤᱫᱴᱟᱝ ᱡᱟᱹᱛᱤ ᱠᱤᱱᱛᱩ ᱪᱤᱠᱟᱹᱜᱼᱟ ᱡᱮ ᱵᱟᱹᱲᱤᱡ ᱢᱮᱱᱛᱮ ᱩᱯᱨᱩᱢᱮ ᱮᱢᱮᱫ ᱠᱟᱱᱟ᱾ ᱛᱚ ᱱᱚᱝᱠᱟ ᱢᱟᱹᱱᱢᱤ ᱠᱚ ᱡᱩᱫᱤ ᱠᱚ ᱵᱟᱹᱲᱤᱡᱟ, ᱮᱸᱰᱮᱠᱷᱟᱱ ᱚᱱᱟ ᱥᱟᱶᱛᱟ ᱥᱮ ᱥᱚᱢᱟᱡᱽ ᱫᱚ ᱠᱤᱱᱛᱩ ᱫᱤᱱ ᱫᱤᱱ ᱛᱮ ᱵᱟᱹᱲᱤᱡ ᱰᱟᱦᱟᱨ ᱥᱮᱫ ᱜᱮ ᱪᱟᱞᱟᱜᱼᱟ᱾ ᱮᱵᱚᱝ ᱚᱱᱟ ᱥᱟᱶᱛᱟ ᱨᱮᱱᱟᱜ ᱞᱟᱦᱟᱱᱛᱤ ᱰᱟᱦᱟᱨ ᱦᱚᱸ ᱠᱤᱱᱛᱩ ᱵᱟᱹᱭ ᱵᱟᱹᱭ ᱛᱮ ᱦᱟᱹᱯᱤᱫ ᱪᱟᱞᱟᱜᱼᱟ᱾ ᱡᱮᱦᱮᱛᱩ ᱟᱵᱚ ᱱᱚᱰᱮ ᱡᱩᱫᱤ ᱡᱟᱦᱟᱸ ᱜᱷᱚᱴᱚᱱᱟ ᱵᱚᱱ ᱧᱮᱞ ᱠᱮᱫᱟ, ᱟᱛᱳ ᱢᱚᱬᱮ ᱦᱚᱲ ᱢᱟᱱᱟᱣ ᱵᱟᱛᱟᱣ ᱥᱮ ᱱᱤᱡᱮᱨᱮᱱ ᱡᱟᱶᱟᱭ ᱥᱮ ᱱᱤᱡᱮᱨᱮᱱ ᱦᱚᱲ, ᱢᱮᱱᱫᱚ ᱩᱱᱤ ᱛᱟᱦᱮᱱ ᱛᱮ ᱮᱴᱟᱜ ᱦᱚᱲ ᱥᱟᱶᱛᱮ ᱱᱚᱝᱠᱟᱱᱟᱜ ᱵᱮᱵᱟᱹᱲᱤᱡ ᱜᱷᱚᱴᱚᱱᱟ, ᱵᱮᱵᱟᱹᱲᱤᱡ ᱠᱟᱹᱢᱤᱨᱮ ᱡᱚᱯᱲᱟᱣ ᱛᱟᱦᱮᱱ, ᱦᱮᱸ, ᱱᱤᱡᱮᱨᱮᱱ ᱜᱤᱫᱟᱹᱨ ᱯᱤᱫᱟᱹᱨ ᱚᱠᱟ ᱞᱮᱠᱟᱱᱟᱜ ᱥᱮᱪᱮᱫ, ᱚᱠᱟ ᱞᱮᱠᱟᱱᱟᱜ ᱵᱩᱜᱤ ᱰᱟᱦᱟᱨ, ᱦᱮᱸ, ᱠᱷᱚᱱ ᱵᱟᱹᱲᱤᱡ ᱰᱟᱦᱟᱨ ᱜᱮ ᱡᱟᱹᱥᱛᱤ ᱛᱮ ᱛᱟᱲᱟᱢ ᱚᱱᱠᱟᱭ ᱩᱫᱩᱜ ᱮᱫ ᱟᱠᱟᱫ ᱞᱮᱠᱟᱛᱮ ᱩᱱᱤ ᱫᱚ ᱥᱟᱶᱛᱟ ᱠᱷᱚᱱ ᱠᱚ ᱵᱟᱦᱮᱨ ᱠᱮᱫᱮᱭᱟ ᱥᱮ ᱚᱱᱟ ᱟᱛᱳ ᱠᱷᱚᱱ ᱠᱚ ᱞᱟᱜᱟ ᱧᱤᱨ ᱠᱮᱫᱮᱭᱟ ᱥᱮᱠᱚ ᱪᱷᱩᱰᱟᱹᱨ ᱠᱮᱫᱮᱭᱟ᱾ ᱛᱚ ᱱᱚᱣᱟ ᱛᱟᱦᱮᱸ ᱠᱟᱱᱟ ᱥᱟᱨᱡᱚᱢ ᱥᱟᱠᱟᱢ ᱪᱤᱨᱟᱹᱭᱮᱱᱟ ᱦᱩᱰᱤᱧ ᱠᱟᱹᱦᱱᱤ᱾ ᱱᱚᱣᱟ ᱠᱟᱹᱦᱱᱤ ᱵᱚᱱ ᱯᱟᱲᱦᱟᱣ ᱠᱮᱫᱟ, ᱵᱚᱱ ᱵᱟᱰᱟᱭ ᱠᱮᱫᱟ, ᱮᱵᱚᱝ ᱮᱨ ᱯᱚᱨᱚᱵᱚᱨᱛᱤ ᱠᱷᱮᱛᱨᱮ ᱱᱚᱣᱟ ᱨᱮᱱᱟᱜ ᱡᱟᱦᱟᱸ MCQ type ᱥᱮ SAQ type ᱮᱵᱚᱝ ᱚᱱᱟ ᱨᱮᱱᱟᱜ ᱠᱟᱹᱴᱤᱡ ᱵᱚᱱ ᱜᱟᱞᱢᱟᱨᱟᱣᱟ ᱛᱟᱭᱚᱢ ᱫᱟᱨᱟᱢ ᱵᱷᱤᱰᱤᱭᱳ ᱨᱮ᱾ ᱢᱟ ᱮᱱᱠᱷᱟᱱ ᱥᱟᱱᱟᱢ ᱠᱚ ᱡᱟᱦᱟᱸᱭ ᱠᱚ ᱱᱚᱣᱟ ᱪᱮᱱᱮᱞ ᱟᱹᱣᱨᱤ ᱯᱮ ᱥᱟᱵᱥᱠᱨᱟᱭᱤᱵᱟ, ᱥᱟᱵᱥᱠᱨᱟᱭᱤᱵ ᱛᱟᱵᱚᱱ ᱯᱮ, ᱟᱯᱮ ᱴᱷᱮᱱ ᱜᱚᱲᱚᱧ ᱠᱷᱚᱡᱚᱜ ᱠᱟᱱᱟ᱾ ᱦᱮᱸ, ᱱᱚᱣᱟ ᱞᱮᱠᱟᱛᱮ ᱟᱨ ᱟᱯᱮ ᱠᱚ ᱞᱟᱹᱜᱤᱫ ᱛᱮᱜᱮ ᱱᱚᱣᱟ ᱡᱟᱦᱟᱸ ᱵᱤᱱᱤᱰ ᱡᱷᱟᱲᱠᱷᱚᱸᱰ SSC ᱮᱵᱚᱝ WBSSC ᱵᱤᱱᱤᱰ ᱞᱟᱹᱜᱤᱫ ᱛᱮ ᱡᱟᱦᱟᱸ ᱠᱳᱪᱤᱝ ᱯᱨᱤᱯᱟᱨᱮᱥᱚᱱ ᱪᱟᱞᱟᱜ ᱠᱟᱱᱟ, ᱚᱱᱟᱨᱮ ᱡᱟᱦᱟᱸᱭ ᱯᱮ ᱡᱩᱫᱤ ᱯᱮ ᱥᱮᱞᱮᱫᱚᱜᱼᱟ, ᱮᱸᱰᱮᱠᱷᱟᱱ ᱡᱳᱜᱟᱡᱳᱜᱽ ᱛᱟᱵᱚᱱ ᱯᱮ, ᱦᱮᱸ ᱥᱮ᱾ ᱢᱟ ᱮᱱᱠᱷᱟᱱ ᱱᱚᱰᱮ ᱜᱤᱧ ᱢᱩᱪᱟᱹᱫ ᱮᱫᱟ᱾ ᱛᱟᱭᱚᱢ ᱫᱟᱨᱟᱢ ᱠᱩᱠᱞᱤ ᱞᱟᱹᱜᱤᱫ ᱛᱟᱺᱜᱤ ᱛᱟᱲᱟᱜ ᱛᱟᱦᱮᱱ ᱛᱟᱵᱚᱱ ᱯᱮ, ᱞᱚᱜᱚᱱ ᱢᱟᱪᱷᱟ ᱜᱮ ᱚᱱᱟ ᱵᱷᱤᱰᱤᱭᱳᱧ ᱟᱹᱜᱩᱭᱮᱫ ᱠᱟᱱᱟ, ᱦᱮᱸ ᱥᱮ᱾